ᱡᱚᱦᱟᱨ ᱡᱚᱦᱟᱨ ᱵᱤᱫᱩ ᱪᱟᱸᱫᱟᱱ, ᱡᱚᱦᱟᱨ ᱡᱚᱦᱟᱨ ᱚᱞ ᱜᱩᱨᱩ ᱜᱩᱱ ᱵᱤᱨᱤᱫᱟᱹ ᱪᱟᱞ ᱠᱚ ᱚᱞ ᱵᱤᱨᱤᱫᱟᱹ ᱜᱮᱭᱟᱱ ᱪᱟᱪᱟᱞ ᱠᱚ᱾ ᱚᱞ ᱵᱤᱨᱤᱫᱟᱹ ᱜᱮᱭᱟᱱ ᱪᱟᱪᱟᱞ ᱠᱚ᱾ ᱢᱟᱱᱮ ᱧᱩᱞᱩ ᱧᱩᱞᱩᱭ ᱵᱮᱸᱜᱮᱫᱟ ᱟᱨ ᱦᱟᱜ ᱦᱟᱜ ᱠᱷᱟᱜ ᱠᱷᱟᱜ ᱫᱚ ᱵᱟᱭ ᱞᱟᱸᱫᱟᱭᱟ᱾ ᱟᱨ ᱡᱟᱦᱟᱸᱭ ᱥᱟᱶ ᱡᱮᱧ ᱛᱷᱩᱛᱤᱭᱟ ᱥᱮᱧ ᱜᱟᱞᱢᱟᱨᱟᱣᱟ, ᱵᱟᱝ᱾ ᱥᱤᱜᱟᱨᱮᱴ ᱦᱟᱯᱛᱟ ᱨᱮ ᱪᱟᱨ ᱢᱤᱱᱟᱨ ᱢᱤᱫᱴᱟᱝ ᱤᱧ ᱧᱩᱭᱟ᱾ ᱢᱮᱛᱟᱭᱟ, "ᱰᱟᱠᱛᱚᱨ, ᱛᱮᱦᱮᱧ ᱫᱚ ᱯᱩᱸᱜᱤ ᱢᱤᱫᱴᱟᱝ ᱟᱹᱜᱩᱣᱟᱹᱧ ᱛᱟᱞᱟᱝ ᱢᱮ᱾" ᱟᱫᱚ ᱩᱱᱤ ᱤᱱᱟᱹᱜᱮ ᱧᱩᱭᱟ᱾ ᱟᱨ ᱦᱚᱲ ᱫᱚ ᱱᱤᱛᱚᱜ ᱠᱚ ᱞᱟᱹᱭᱮᱜᱼᱟ, ᱩᱱᱤ ᱫᱚ ᱫᱚᱢᱮ ᱥᱤᱜᱟᱨᱮᱴᱮ ᱧᱩᱭᱟ᱾ ᱟᱫᱚ ᱚᱱᱟ ᱠᱚᱫᱚ ᱱᱤᱛᱚᱜ ᱟᱹᱵᱤᱱᱟᱜ ᱢᱚᱪᱟ ᱠᱷᱚᱱ ᱦᱟᱸᱜ ᱫᱤᱥᱚᱢ ᱦᱚᱲ ᱠᱚᱠᱚ ᱟᱸᱡᱚᱢᱟ, ᱟᱨ ᱛᱤᱱᱟᱹᱜ ᱥᱟᱹᱨᱤ ᱠᱟᱱᱟ, ᱛᱤᱱᱟᱹᱜ ᱮᱲᱮ ᱠᱟᱱᱟ᱾ ᱟᱫᱚ ᱵᱮᱱᱟᱣ ᱠᱟᱛᱮ ᱦᱚᱭᱛᱳ ᱟᱹᱰᱤ ᱦᱚᱲ ᱟᱹᱰᱤ ᱨᱚᱠᱚᱢ ᱠᱚ ᱞᱟᱹᱭ ᱟᱠᱟᱫ ᱜᱮᱭᱟ ᱠᱚ, ᱞᱟᱹᱭ ᱜᱮᱭᱟ ᱠᱚ᱾ ᱟᱫᱚ ᱱᱤᱛᱚᱜ ᱟᱥᱚᱞ ᱠᱟᱛᱷᱟ ᱫᱚ ᱱᱟᱦᱟᱜ ᱟᱹᱵᱤᱱᱟᱜ ᱢᱚᱪᱟ ᱠᱷᱚᱱ ᱜᱮᱠᱚ ᱟᱸᱡᱚᱢ ᱧᱟᱢᱟ᱾ ᱱᱤᱛᱚᱜ ᱫᱤᱥᱚᱢ ᱦᱚᱲ ᱠᱚ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱱᱤᱛᱚᱜ ᱫᱚ ᱱᱟᱦᱟᱜ ᱯᱟᱥᱱᱟᱜᱼᱟ ᱡᱮ ᱩᱱᱤ ᱧᱩᱭ ᱛᱟᱦᱮᱸᱜ ᱟᱭ ᱥᱮ ᱵᱟᱭ ᱧᱩᱭ ᱛᱟᱦᱮᱸᱫᱼᱟ᱾ ᱫᱟᱜ ᱢᱟᱹᱰᱤ ᱠᱩᱥᱤᱭᱟᱜ ᱛᱟᱦᱮᱸᱫ ᱮ᱾ ᱡᱤᱞ ᱫᱚ ᱱᱤᱠᱷᱟᱹᱱ ᱵᱟᱭ ᱡᱚᱢᱟ᱾ ᱡᱤᱞ ᱫᱚ ᱵᱟᱭ ᱡᱚᱢᱟ᱾ ᱵᱟᱭ ᱡᱚᱢᱟ᱾ ᱚᱱᱮ ᱟᱹᱰᱤ ᱫᱤᱱ ᱨᱮ ᱡᱩᱫᱤ ᱩᱱᱤ ᱠᱩᱢᱯᱟᱱᱰᱟᱨ ᱮ ᱢᱮᱛᱟᱭᱟ, "ᱜᱩᱨᱩ ᱵᱟᱵᱟ, ᱛᱮᱦᱮᱧ ᱫᱚ ᱠᱟᱹᱴᱤᱡ ᱵᱚ ᱡᱤᱞᱟ ᱵᱟᱠᱷᱟᱱ?" ᱟᱫᱚᱭ ᱞᱟᱹᱭᱟ, "ᱵᱷᱟᱹᱜᱤ ᱠᱟᱹᱥᱤᱭᱟᱜ ᱟᱹᱜᱩᱭ ᱢᱮ᱾" ᱟᱹᱜᱩᱭ ᱢᱮ᱾ ᱦᱳᱭ, ᱩᱱᱠᱩ ᱵᱩᱰᱷᱤ ᱠᱚᱣᱟᱜ ᱫᱚ ᱟᱞᱚᱢ ᱟᱹᱜᱩᱭᱟ, ᱟᱨ ᱯᱟᱹᱴᱷᱤ ᱠᱚᱣᱟᱜ ᱦᱚᱸ ᱟᱞᱚᱢ ᱟᱹᱜᱩᱭᱟ᱾ ᱵᱷᱟᱹᱜᱤ ᱛᱟᱦᱞᱮ ᱠᱟᱹᱥᱤ ᱱᱚᱣᱟ ᱥᱤᱢ ᱡᱤᱞ ᱠᱚ, ᱵᱮᱞᱮ ᱠᱚ, ᱱᱚᱣᱟ ᱠᱚᱫᱚ ᱵᱟᱭ ᱡᱚᱢᱟ? ᱵᱟᱝ᱾ ᱦᱟᱹᱠᱩ ᱠᱚᱦᱚᱸ ᱵᱟᱭ ᱡᱚᱢᱟ? ᱦᱟᱹᱠᱩ ᱠᱚᱦᱚᱸ ᱵᱟᱭ ᱡᱚᱢ ᱠᱚᱣᱟ, ᱩᱱᱤ ᱤᱪᱟᱹᱜ ᱦᱟᱹᱠᱩ᱾ ᱤᱪᱟᱹᱜ ᱦᱟᱹᱠᱩ ᱛᱮ᱾ ᱦᱳᱭ᱾ ᱟᱨ ᱚᱱᱟ ᱟᱲᱟᱜ ᱥᱟᱠᱟᱢ ᱫᱚ ᱡᱚᱢᱟᱭ᱾ ᱡᱚᱢᱟᱭ᱾ ᱟᱲᱟᱜ ᱥᱟᱠᱟᱢ ᱫᱚᱭ ᱡᱚᱢᱟ᱾ ᱫᱟᱹᱞᱮ ᱡᱚᱢᱟ᱾ ᱚᱱᱟ ᱤᱭᱟᱹ ᱫᱟᱹᱞ ᱫᱚᱢᱮ ᱠᱩᱥᱤᱭᱟᱜᱼᱟᱭ, ᱨᱟᱦᱮᱲ ᱫᱟᱹᱞ᱾ ᱨᱟᱦᱮᱲ ᱫᱟᱹᱞ᱾ ᱟᱪᱪᱷᱟ ᱜᱚᱢᱠᱮ, ᱟᱨᱦᱚᱸ ᱞᱤᱧ ᱞᱟᱹᱭᱫᱟ, ᱚᱱᱟ ᱵᱤᱫᱩ ᱪᱟᱸᱫᱟᱱ ᱵᱳᱭ ᱫᱚ ᱛᱟᱦᱞᱮ ᱛᱤᱥ ᱯᱮ ᱪᱷᱟᱯᱟ ᱞᱮᱫ ᱛᱟᱦᱮᱸᱫᱼᱟ? ᱱᱚᱰᱮ ᱫᱚ ᱵᱟᱞᱮ ᱪᱷᱟᱯᱟ ᱟᱠᱟᱫᱼᱟ᱾ ᱟᱪᱪᱷᱟ, ᱚᱱᱟ ᱫᱚ ᱠᱤᱲᱤ ᱠᱚᱪᱟ ᱨᱮᱫᱚ ᱵᱟᱝᱟ? ᱠᱤᱲᱤ ᱠᱚᱪᱟ ᱨᱮᱫᱚ ᱵᱟᱝᱟ᱾ ᱚᱱᱟ ᱫᱚ ᱪᱷᱟᱯᱟ ᱟᱠᱟᱱᱟ ᱦᱟᱱᱟ ᱩᱲᱤᱥᱥᱟ ᱨᱮᱜᱮ᱾ ᱩᱲᱤᱥᱥᱟ ᱨᱮ᱾ ᱦᱳᱭ᱾ ᱠᱷᱮᱨᱣᱟᱞ ᱵᱤᱨ, ᱩᱲᱤᱥᱥᱟ ᱨᱮᱜᱮ᱾ 69 ᱥᱟᱞ, ᱥᱟᱠᱨᱟᱛ ᱢᱟᱲᱟᱝ ᱟᱡ ᱦᱚᱸ ᱵᱤᱫᱟᱹᱭᱮᱱᱟᱭ, ᱫᱤᱥᱚᱢᱮ ᱪᱟᱞᱟᱣᱮᱱᱟ᱾ ᱟᱨ ᱤᱧ ᱫᱚ ᱠᱳᱞᱠᱟᱛᱟ ᱵᱟᱹᱵᱩ, ᱠᱩᱥᱟᱹᱞ ᱵᱟᱹᱵᱩ, ᱵᱟᱨᱮᱰᱤ, ᱰᱚᱢᱚᱱ ᱦᱟᱸᱥᱫᱟ ᱜᱟᱞᱟᱝ ᱜᱮᱞᱮ ᱯᱩᱛᱷᱤ ᱪᱷᱟᱯᱟᱭ ᱟᱹᱜᱩ ᱦᱚᱴᱚ ᱠᱟᱫᱟ᱾ ᱟᱫᱚ ᱤᱧ ᱪᱷᱟᱯᱟ ᱛᱤᱱᱟᱹᱜ ᱤᱧ ᱪᱮᱫ ᱠᱮᱜᱼᱟ ᱥᱮ ᱵᱟᱹᱧ ᱪᱮᱫ ᱞᱮᱜᱼᱟ, ᱚᱱᱟ ᱵᱤᱰᱟᱹᱣ ᱞᱟᱜᱟᱫ ᱤᱧ ᱫᱚ ᱚᱱᱟ ᱪᱷᱟᱯᱟ ᱠᱚ ᱪᱷᱟᱯᱟᱭ ᱞᱟᱹᱭ ᱦᱚᱴᱚ ᱟᱹᱫᱤᱧᱟ, ᱢᱤᱫ ᱪᱟᱸᱫᱚ ᱵᱷᱤᱛᱤᱨ ᱛᱮ ᱱᱚᱣᱟ ᱪᱷᱟᱯᱟ ᱯᱩᱨᱟᱹᱣ ᱢᱮ, ᱟᱨ ᱥᱟᱠᱨᱟᱛ ᱥᱮᱴᱮᱨᱚᱜ ᱠᱟᱱᱟ, ᱠᱚᱢᱯᱟᱱᱰᱟᱨ ᱟᱢ ᱦᱚᱸᱭ ᱵᱤᱫᱟᱹᱭ ᱢᱮᱭᱟ᱾ ᱦᱳᱭ, ᱟᱪᱪᱷᱟ ᱜᱚᱢᱠᱮ, ᱟᱫᱚ ᱜᱩᱨᱩ ᱜᱚᱢᱠᱮ ᱢᱟᱯᱮ ᱵᱤᱫᱟᱹᱭ ᱠᱮᱫᱮᱭᱟ, ᱟᱨ ᱵᱤᱫᱟᱹᱭ ᱥᱚᱢᱚᱭ ᱟᱫᱚ ᱛᱟᱦᱚᱞᱮ ᱟᱹᱵᱤᱱ ᱢᱟ ᱟᱡ ᱥᱟᱞᱟᱜ ᱵᱤᱱ ᱛᱟᱦᱮᱸ ᱞᱮᱱᱟ ᱟᱭᱢᱟ ᱫᱤᱱ, ᱪᱮᱫ ᱠᱚ ᱟᱸᱜᱤᱵᱷᱟᱨ ᱮ ᱮᱢ ᱦᱚᱴᱚᱣᱟᱫ ᱵᱤᱱ ᱛᱟᱦᱮᱸᱫᱼᱟ? ᱟᱫᱚ ᱦᱳᱭ, ᱮᱢ ᱫᱚ ᱮᱢ ᱦᱚᱴᱚᱣᱟᱫ ᱞᱤᱧ ᱛᱟᱦᱮᱸᱫ ᱜᱮᱭᱟ᱾ ᱟᱹᱵᱤᱱ ᱦᱚᱸ ᱱᱚᱰᱮ ᱨᱩᱣᱟᱹᱲ ᱠᱟᱛᱮ ᱛᱟᱦᱚᱞᱮ ᱱᱚᱝᱠᱟ ᱡᱟᱦᱟᱱᱟᱜ ᱠᱚᱵᱤᱱ ᱚᱞ ᱵᱮᱞᱮᱫ ᱛᱟᱦᱮᱸᱫᱼᱟ ᱥᱮ ᱡᱟᱦᱟᱱ ᱥᱚᱢᱟᱡᱽ ᱠᱟᱹᱢᱤ ᱨᱮ ᱡᱚᱯᱲᱟᱣ ᱵᱤᱱ ᱛᱟᱦᱮᱸ ᱠᱟᱱᱟ? ᱟᱫᱚ ᱫᱟᱠᱟ ᱠᱚᱞᱤᱧ ᱡᱚᱢ ᱡᱚᱦᱚᱜ ᱟᱡᱟᱜ ᱛᱷᱟᱹᱨᱤ ᱫᱟᱠᱟ ᱠᱷᱚᱱ ᱯᱮ ᱪᱩᱯᱩᱫ ᱟᱹᱞᱤᱧᱟᱜ ᱛᱷᱟᱹᱨᱤ ᱨᱮ ᱮᱢᱟᱧ ᱛᱟᱦᱮᱱᱟᱭ᱾ ᱟᱫᱚ ᱩᱱᱤᱧ ᱢᱮᱱ ᱵᱟᱲᱟ ᱞᱮᱜᱼᱟ, "ᱜᱩᱨᱩ ᱵᱟᱵᱟ, ᱩᱱᱟᱹᱜ ᱫᱚ ᱤᱧ ᱫᱚ ᱵᱟᱹᱧ ᱡᱚᱢ ᱫᱟᱲᱮᱭᱟᱜᱼᱟ, ᱟᱢ ᱡᱚᱢ ᱛᱟᱞᱟᱝ ᱢᱮᱥᱮ᱾" ᱟᱫᱚᱭ ᱞᱟᱹᱭᱟ, "ᱵᱟᱝᱟ ᱵᱟᱹᱵᱩ, ᱟᱢ ᱫᱚ ᱫᱟᱲᱮ ᱠᱚᱲᱟ ᱠᱟᱱᱟᱢ, ᱠᱟᱲᱟᱢ ᱠᱟᱹᱴ ᱡᱚᱢ ᱛᱟᱞᱟᱝ ᱢᱮ᱾ ᱵᱤᱦᱟᱨ ᱦᱚᱲ ᱟᱞᱟᱝ ᱫᱚ ᱞᱟᱡ ᱫᱟᱠᱟ ᱛᱮᱠᱚ ᱠᱟᱹᱢᱤ ᱦᱚᱪᱚᱭᱮᱫ ᱞᱟᱝᱟ, ᱟᱞᱟᱝ ᱫᱚ ᱠᱩᱲᱟᱹᱭ ᱠᱚᱫᱚ ᱵᱟᱠᱚ ᱮᱢᱟ ᱞᱟᱝᱟ, ᱟᱢ ᱫᱚ ᱠᱟᱲᱟᱢ ᱠᱟᱹᱴ ᱡᱚᱢ ᱛᱟᱞᱟᱝ ᱢᱮ᱾" ᱟᱫᱚ ᱞᱟᱹᱭᱟᱹᱧ, "ᱵᱟᱝ ᱜᱩᱨᱩ ᱵᱟᱵᱟ, ᱩᱱᱟᱹᱜ ᱫᱚ ᱵᱟᱹᱧ ᱡᱚᱢ ᱫᱟᱲᱮᱭᱟᱜᱼᱟ ᱛᱚ᱾ ᱟᱨ ᱟᱢ ᱱᱟᱦᱟᱜ ᱱᱚᱰᱮ ᱠᱷᱚᱱᱮᱢ ᱪᱟᱞᱟᱣ ᱞᱮᱱᱠᱷᱟᱱ ᱟᱯᱮ ᱫᱤᱥᱚᱢ, ᱱᱚᱣᱟ ᱟᱵᱚᱣᱟᱜ ᱥᱟᱱᱛᱟᱲᱤ ᱚᱞ ᱪᱤᱠᱤ ᱫᱚ ᱥᱮᱨᱢᱟ ᱨᱮ ᱠᱚᱢ ᱠᱟᱛᱮ ᱯᱮ ᱦᱚᱲ, ᱢᱚᱬᱮ ᱦᱚᱲ ᱫᱚ ᱪᱮᱫ ᱟᱠᱚ ᱢᱮ᱾ ᱟᱪᱪᱷᱟ᱾ ᱟᱨ ᱟᱞᱚᱢ ᱦᱤᱲᱤᱧ ᱥᱟᱺᱜᱤᱧᱟ᱾ ᱟᱫᱚ ᱚᱱᱮ ᱥᱟᱠᱨᱟᱛ ᱥᱮᱴᱮᱨᱮᱱᱟ, ᱟᱨ ᱚᱱᱟ ᱯᱩᱛᱷᱤ ᱦᱚᱸᱞᱤᱧ ᱪᱷᱟᱯᱟ ᱯᱩᱨᱟᱹᱣ ᱠᱮᱜᱼᱟ᱾ ᱟᱫᱚ ᱠᱩᱢᱯᱟᱱᱰᱟ ᱨᱮ ᱟᱹᱞᱤᱧ ᱦᱚᱸ ᱵᱤᱫᱟᱹᱭ ᱠᱮᱫ ᱞᱤᱧᱟ᱾ ᱟᱫᱚ ᱜᱩᱨᱩ ᱜᱚᱢᱠᱮ ᱵᱤᱫᱟᱹᱭ ᱡᱚᱦᱚᱜ ᱜᱩᱨᱩ ᱜᱚᱢᱠᱮᱭᱟᱜ ᱢᱮᱫ ᱫᱟᱜ ᱦᱚᱸ ᱡᱚᱨᱚ ᱞᱮᱱ ᱛᱟᱭᱟ, ᱟᱨ ᱟᱹᱞᱤᱧᱟᱜ ᱦᱚᱸ᱾ ᱟᱫᱚ ᱚᱱᱠᱟ ᱛᱮ ᱫᱚ ᱚᱱᱮ ᱥᱚᱲᱚᱠ ᱢᱮᱱᱟᱜ ᱫᱚ ᱱᱮᱛᱟᱨ ᱫᱚ ᱦᱟᱭᱣᱮ ᱠᱟᱱᱟ, ᱩᱱ ᱫᱚ ᱦᱚᱯᱚᱱ ᱧᱚᱜ ᱤᱭᱟᱹᱛᱮ ᱱᱟᱱᱦᱟ ᱥᱚᱲᱚᱠ ᱛᱟᱦᱮᱸ ᱠᱟᱱᱟ᱾ ᱚᱱᱟ ᱫᱚ ᱵᱚᱦᱲᱟ ᱜᱩᱲᱟᱹ ᱟᱨ ᱴᱟᱴᱟ ᱵᱟᱥ ᱦᱤᱡᱩᱜ ᱥᱮᱱᱚᱜ ᱛᱟᱦᱮᱸᱱᱟ᱾ ᱟᱫᱚ ᱚᱱᱟ ᱵᱟᱥ ᱨᱮ ᱟᱹᱞᱤᱧ ᱫᱮᱡ ᱜᱚᱫ ᱠᱟᱫᱮᱭᱟ ᱠᱩᱢᱯᱟᱱᱰᱟᱨ ᱟᱨ ᱤᱧ᱾ ᱟᱫᱚ ᱡᱚᱛᱚ ᱦᱚᱲ ᱜᱮᱞᱮ ᱨᱟᱜ ᱵᱟᱲᱟ ᱧᱚᱜ ᱟᱱ ᱜᱮ, ᱦᱚᱸ, ᱥᱟᱨᱟᱡ ᱥᱩᱨᱩᱡ ᱠᱟᱛᱮ ᱟᱹᱞᱤᱧ ᱞᱤᱧ ᱨᱩᱣᱟᱹᱲ ᱮᱱᱟ᱾ ᱟᱡ ᱦᱚᱸ ᱥᱟᱨᱟᱡ ᱥᱩᱨᱩᱡ ᱠᱟᱛᱮ ᱢᱟᱱᱮ ᱵᱟᱥ ᱨᱮ ᱫᱮᱡ ᱮᱱᱟᱭ᱾ ᱟᱫᱚ ᱩᱱ ᱫᱚ ᱛᱤᱱᱟᱹᱜ ᱜᱟᱱ ᱩᱢᱮᱨ ᱦᱩᱭ ᱞᱮᱱ ᱛᱟᱭᱟ ᱜᱚᱢᱠᱮ? ᱩᱱ ᱡᱚᱦᱚᱜ ᱫᱚ ᱦᱩᱭ ᱞᱮᱱᱟ, ᱩᱱ ᱫᱚ ᱦᱟᱯᱟ ᱫᱚ ᱵᱟᱭ ᱥᱟᱵ ᱟᱠᱟᱫᱼᱟ᱾ ᱩᱱ ᱫᱚ ᱤᱱᱠᱟᱹ ᱵᱳᱫᱷᱚᱭ ᱦᱩᱭ ᱞᱮᱱ ᱛᱟᱭᱟ 74-75 ᱜᱟᱱ᱾ ᱟᱨ ᱜᱩᱨᱩ ᱜᱚᱢᱠᱮ ᱫᱚ ᱛᱟᱦᱚᱞᱮ, ᱦᱮᱸ, ᱡᱚᱢ ᱨᱮᱱᱟᱜ ᱢᱟᱞᱤᱧ ᱠᱩᱞᱤ ᱠᱮᱫ ᱵᱤᱱ ᱜᱮᱭᱟ, ᱦᱚᱨᱚᱜ ᱠᱚᱫᱚ ᱪᱮᱫ ᱮ ᱦᱚᱨᱚᱜ ᱛᱟᱦᱮᱸᱫ? ᱦᱚᱨᱚᱜ ᱫᱚ ᱫᱷᱩᱛᱤ ᱟᱨ ᱡᱟᱢᱟ, ᱱᱚᱜᱼᱚ ᱱᱚᱝᱠᱟ ᱤᱭᱟᱹ ᱡᱟᱢᱟ, ᱯᱷᱩᱞ ᱥᱟᱨᱴ ᱜᱮ᱾ ᱟᱨ ᱱᱚᱰᱮ ᱦᱚᱴᱚᱜ ᱨᱮᱫᱚ ᱜᱳᱞ ᱜᱚᱞᱟ, ᱱᱮᱛᱟᱨ ᱦᱚᱸ ᱢᱟᱥᱴᱟᱨ ᱞᱮᱠᱟ᱾ ᱟᱫᱚ ᱪᱮᱫ? ᱦᱮᱸ, ᱦᱮᱸ᱾ ᱟᱨᱮ ᱫᱷᱩᱛᱤ ᱠᱚᱜᱼᱟᱭ ᱠᱟᱥᱚ ᱟᱛᱮ ᱜᱮ᱾ ᱟᱪᱪᱷᱟ᱾ ᱠᱟᱥᱚ ᱫᱚ ᱚᱱᱟ ᱛᱷᱩᱞᱤ ᱨᱮ ᱥᱟᱢᱵᱟᱣ ᱠᱟᱜᱼᱟᱭ᱾ ᱦᱮᱸ᱾ ᱟᱨ ᱚᱲᱟᱜ ᱨᱮ ᱛᱟᱦᱮᱱ ᱠᱷᱟᱱᱮ ᱚᱱᱟ ᱫᱷᱩᱛᱤ ᱛᱮᱜᱮ ᱞᱩᱝᱜᱤ ᱠᱚᱜᱼᱟᱭ᱾ ᱟᱪᱪᱷᱟ᱾ ᱚᱱᱠᱟ ᱠᱟᱛᱮ ᱟᱫᱚ ᱱᱚᱜᱼᱚᱭ ᱞᱤᱧ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱ ᱠᱷᱟᱱ ᱢᱟᱞᱤᱧ ᱚᱲᱟᱜ ᱨᱮ ᱫᱟᱫᱟ ᱦᱤᱞᱤ ᱛᱟᱨᱮ ᱨᱮᱞᱤᱧ ᱛᱟᱦᱮᱸ ᱠᱟᱱᱟ᱾ ᱟᱫᱚ ᱤᱱᱠᱟᱛᱮ ᱩᱱᱫᱤᱱᱤᱧ ᱛᱟᱦᱮᱸᱭᱮᱱᱟ᱾ ᱟᱫᱚ ᱯᱩᱭᱥᱟᱹ ᱨᱮᱱᱟᱜ ᱠᱟᱛᱷᱟ ᱠᱚ ᱠᱷᱚᱡᱟᱨ ᱠᱤᱫᱤᱧᱟ᱾ ᱟᱪᱪᱷᱟ᱾ ᱟᱫᱚ ᱯᱩᱭᱥᱟᱹ ᱫᱚ ᱱᱟᱦᱟᱜ ᱞᱤᱧ ᱯᱩᱭᱥᱟᱹ ᱟᱠᱟᱫ ᱨᱮᱥᱮ᱾ ᱦᱮᱸ, ᱚᱸᱰᱮ ᱢᱟ ᱱᱟᱦᱟᱜ ᱟᱹᱵᱤᱱ ᱢᱟ ᱯᱚᱭᱥᱟ ᱢᱟ ᱱᱟᱦᱟᱜ ᱢᱟᱲᱟᱝ ᱨᱮᱜᱮ ᱢᱮᱱ ᱟᱠᱟᱫ ᱵᱤᱱᱟᱭ, ᱟᱞᱟᱝ ᱫᱚ ᱞᱟᱡ ᱫᱟᱠᱟ ᱛᱮᱜᱮ ᱞᱟᱝ ᱠᱟᱹᱢᱤ ᱠᱟᱱᱟ᱾ ᱟᱫᱚ? ᱟᱨ ᱚᱱᱟ ᱢᱟ ᱟᱹᱵᱤᱱ ᱫᱚ ᱱᱟᱦᱟᱜ ᱠᱷᱟᱹᱞᱤ ᱵᱩᱡᱷᱟᱹᱣ ᱜᱮ ᱵᱩᱡᱷᱟᱹᱣᱮᱫ ᱵᱤᱱᱟ, ᱠᱤᱱᱛᱩ ᱚᱱᱟ ᱫᱚ ᱚᱸᱰᱮ ᱫᱚ ᱱᱟᱦᱟᱜ ᱯᱚᱭᱥᱟ ᱴᱟᱠᱟ ᱢᱟ ᱩᱱ ᱢᱟ ᱥᱚᱢᱚᱥᱥᱟ ᱜᱮᱭᱟ᱾ ᱦᱳᱭ᱾ ᱴᱟᱠᱟ ᱯᱚᱭᱥᱟ ᱛᱮᱫᱚ ᱚᱸᱰᱮ ᱫᱚ ᱠᱟᱹᱢᱤ ᱫᱚ ᱵᱟᱝ, ᱢᱤᱫᱴᱮᱱ ᱥᱮᱪᱮᱫ ᱞᱮᱠᱟ ᱦᱤᱥᱟᱹᱵ ᱛᱮ ᱟᱹᱵᱤᱱ ᱫᱚ ᱦᱚᱦᱚᱣᱟᱫ ᱵᱤᱱ ᱛᱟᱦᱮᱸᱫᱼᱟ᱾ ᱟᱡ ᱦᱚᱸ ᱢᱤᱫᱴᱮᱱ ᱦᱚᱲ ᱫᱚᱨᱠᱟᱨ ᱛᱟᱦᱮᱸ ᱠᱟᱱᱟ, ᱟᱹᱵᱤᱱ ᱦᱚᱸᱭ ᱥᱮᱪᱮᱫ ᱠᱮᱫ ᱵᱤᱱᱟ, ᱟᱨ ᱛᱟᱨᱯᱚᱨᱮ ᱜᱚᱲᱚ ᱦᱚᱸ᱾ ᱟᱫᱚ ᱚᱸᱰᱮ ᱠᱷᱚᱱ ᱨᱩᱣᱟᱹᱲ ᱦᱮᱡ ᱠᱟᱛᱮ ᱫᱚ ᱚᱱᱮ ᱫᱟᱫᱟ ᱦᱤᱞᱤ ᱛᱤᱠᱤᱱ ᱮᱴᱠᱮᱴᱚᱬᱮ ᱠᱤᱱ ᱮᱦᱚᱵ ᱠᱮᱜᱼᱟ᱾ ᱟᱪᱪᱷᱟ᱾ ᱟᱫᱚ ᱴᱟᱠᱟ ᱯᱩᱭᱥᱟᱹ ᱵᱟᱹᱞᱤᱧ ᱮᱢ ᱫᱟᱲᱮᱭᱟᱫ ᱛᱮ, ᱟᱫᱚ ᱠᱷᱟᱱ ᱪᱮᱫ ᱞᱤᱧ ᱪᱤᱠᱟᱹᱭᱟ? ᱥᱠᱩᱞ ᱨᱮᱦᱚᱸ ᱛᱚᱠᱚ ᱵᱟᱠᱚ, ᱢᱮᱴᱨᱤᱠ ᱢᱟ ᱵᱟᱠᱚ ᱯᱟᱥ ᱦᱚᱪᱚᱣᱟᱜ ᱞᱤᱧᱟ᱾ ᱟᱪᱪᱷᱟ᱾ ᱟᱫᱚ ᱚᱱᱟ ᱟᱹᱲᱤᱥ ᱠᱚᱛᱮ ᱟᱹᱞᱤᱧ ᱦᱚᱸ ᱟᱫᱚ ᱚᱱᱟ ᱫᱚᱞᱤᱧ ᱩᱰᱩᱠ ᱪᱟᱞᱟᱣ ᱞᱮᱠᱟᱞᱤᱧ ᱪᱟᱞᱟᱣ ᱞᱮᱱᱟ᱾ ᱟᱫᱚ ᱮᱠᱫᱚᱢ ᱰᱟᱺᱜᱩᱣᱟᱹ ᱨᱮᱜᱮ ᱠᱚ ᱵᱷᱤᱱᱟᱹ ᱠᱟᱫ ᱞᱤᱧᱟ, ᱵᱷᱤᱱᱟᱹᱭᱮᱱᱟᱞᱤᱧ ᱟᱹᱲᱤᱥ ᱛᱮ᱾ ᱟᱫᱚ ᱛᱮᱧᱟᱝ ᱟᱨ ᱫᱟᱹᱭ ᱛᱤᱠᱤᱱᱟᱜ ᱚᱛ ᱡᱩᱜᱽ ᱛᱮᱜᱮ ᱟᱫᱚ ᱥᱚᱝᱥᱟᱨ ᱫᱚᱞᱤᱧ ᱡᱩᱲᱟᱹᱣ ᱠᱮᱜᱼᱟ᱾ ᱟᱫᱚ ᱚᱱᱛᱮ ᱨᱮᱜᱮ ᱩᱱᱤ ᱛᱮᱧᱟᱝᱤᱡ ᱢᱤᱥᱨᱟ ᱢᱤᱫᱴᱟᱝ ᱮ ᱮᱢ ᱞᱮᱫᱮᱭᱟ ᱫᱩᱫᱷᱤᱭᱟᱹ ᱨᱮ᱾ ᱦᱮᱸ᱾ ᱩᱱᱤᱭᱟᱜ, ᱪᱮᱫ ᱵᱚ ᱞᱟᱹᱭᱟ, ᱨᱟᱭᱵᱟᱨ ᱛᱮᱜᱮ ᱟᱫᱚ ᱱᱚᱜᱼᱚᱭ ᱫᱩᱫᱷᱤᱭᱟᱹ ᱨᱤᱱᱤᱡ ᱜᱮ ᱴᱤᱠᱟᱹ ᱦᱟᱲᱟᱢ ᱦᱚᱯᱚᱱ ᱮᱨᱟ ᱨᱟᱭᱵᱟᱨ ᱮᱱᱟᱭ᱾ ᱟᱫᱚ ᱩᱱᱤ ᱥᱟᱶᱜᱮ ᱱᱚᱜᱼᱚᱭ ᱞᱤᱧ ᱥᱚᱝᱥᱟᱨ ᱞᱤᱧ ᱛᱚᱞ ᱠᱮᱜᱼᱟ᱾ ᱟᱨ ᱤᱱᱟᱹ ᱛᱟᱭᱚᱢ 74 ᱥᱟᱞ ᱨᱮᱞᱤᱧ ᱛᱚᱞ ᱠᱮᱜᱼᱟ᱾ ᱟᱫᱚ 74 ᱥᱟᱞ ᱨᱮ᱾ ᱟᱫᱚ ᱠᱷᱟᱱ ᱮᱸᱜᱟᱛᱮ ᱛᱚᱞ ᱠᱮᱫ ᱠᱷᱟᱱ ᱞᱤᱧ ᱟᱨ ᱢᱟ ᱧᱤᱫᱟᱹ ᱵᱟᱹᱞᱤᱧ ᱡᱟᱹᱯᱤᱫ ᱫᱟᱲᱮᱭᱟᱫᱟ᱾ ᱟᱫᱚ ᱚᱱᱟ ᱫᱚ ᱜᱚᱢᱠᱮ ᱦᱟᱸᱰᱮ ᱫᱤᱫᱤ ᱛᱮᱧᱟᱝ ᱚᱲᱟᱜ ᱨᱮ ᱥᱮ ᱱᱚᱰᱮ? ᱱᱚᱰᱮ ᱜᱮ᱾ ᱚᱲᱟᱜ ᱢᱟ ᱢᱟᱨᱟᱝ ᱜᱮᱛᱟᱞᱮᱭᱟ᱾ ᱦᱮᱸ, ᱦᱮᱸ᱾ ᱵᱟᱨ ᱦᱚᱲ ᱵᱟᱠᱷᱨᱟ ᱞᱮᱠᱟ ᱜᱮ ᱵᱮᱱᱟᱣ ᱞᱮᱜᱼᱟ ᱛᱚ᱾ ᱦᱳᱭ᱾ ᱦᱮᱸ᱾ ᱟᱫᱚ ᱱᱚᱰᱮ ᱜᱮ, ᱟᱫᱚ ᱟᱹᱞᱤᱧ ᱢᱤᱫ ᱫᱷᱟᱨᱮ ᱠᱚ ᱮᱢᱟᱫ ᱞᱤᱧᱟ, ᱟᱨ ᱦᱩᱲᱩ ᱦᱚᱸ ᱵᱟᱯᱞᱟ ᱵᱟᱠᱷᱨᱟ ᱦᱚᱸᱠᱚ ᱮᱢᱟᱫ ᱞᱤᱧᱟ, ᱠᱟᱹᱴᱤᱡ ᱧᱚᱜ ᱜᱮ᱾ ᱟᱫᱚ ᱤᱱᱟᱹ ᱛᱮᱜᱮ ᱫᱟᱹᱭ ᱛᱮᱧᱟᱝ ᱛᱤᱠᱤᱱᱟᱜ ᱚᱛ ᱡᱩᱜᱽ ᱛᱮ ᱟᱫᱚᱞᱤᱧ ᱥᱚᱝᱥᱟᱨ ᱠᱮᱜᱼᱟ᱾ ᱟᱫᱚ ᱚᱱᱮ ᱞᱤᱧ ᱜᱩᱞᱢᱟᱞ ᱮᱱᱟ ᱧᱤᱫᱟᱹ᱾ ᱟᱫᱚ ᱚᱱᱟ ᱞᱮᱠᱟᱛᱮ ᱱᱚᱰᱮ ᱟᱥᱲᱟ ᱞᱤᱧ ᱵᱮᱨᱮᱫ ᱠᱮᱜᱼᱟ ᱢᱟᱦᱟᱫᱷᱟᱱ ᱨᱮ᱾ ᱱᱚᱜᱼᱚᱭ ᱵᱚᱱ ᱧᱮᱞ ᱧᱟᱢᱮᱜᱼᱟ ᱱᱩᱭ ᱜᱚᱢᱠᱮᱭᱟᱜ ᱚᱲᱟᱜ᱾ ᱟᱨ ᱱᱚᱰᱮ ᱜᱤᱛᱤᱡᱼᱟᱭ ᱱᱩᱭ ᱜᱚᱢᱠᱮ ᱫᱚ᱾ ᱱᱚᱜᱼᱚᱭ ᱱᱚᱣᱟ ᱫᱚ ᱵᱤᱪᱷᱱᱟᱹ ᱠᱟᱱ ᱛᱟᱭᱟ, ᱱᱚᱰᱮ ᱜᱮ ᱡᱟᱹᱯᱤᱫᱟᱭ ᱜᱚᱢᱠᱮ ᱫᱚ᱾ ᱟᱨ ᱡᱟᱦᱟᱸ ᱱᱚᱜᱼᱚᱭ ᱚᱞᱪᱤᱠᱤ ᱯᱟᱥᱱᱟᱣ ᱨᱮ ᱡᱟᱦᱟᱸ ᱚᱨᱡᱚ ᱠᱚ ᱥᱮ ᱥᱤᱨᱯᱟᱹ ᱠᱚ ᱧᱟᱢ ᱟᱠᱟᱫ, ᱚᱱᱟ ᱠᱚ ᱱᱚᱜᱼᱚᱭ ᱵᱚᱱ ᱧᱮᱞ ᱧᱟᱢᱮᱜᱼᱟ᱾ ᱱᱚᱜᱼᱚ ᱱᱚᱝᱠᱟ ᱴᱮᱸᱰᱟᱨ ᱵᱟᱲᱟ ᱟᱠᱟᱫᱟᱭ, ᱩᱱᱟᱹᱜ ᱜᱩᱪᱷᱟᱹ ᱜᱩᱪᱷᱤ ᱫᱚ ᱵᱟᱭ ᱫᱚᱦᱚ ᱟᱠᱟᱫ ᱨᱮᱦᱚᱸ, ᱢᱟᱱᱮ ᱡᱚᱛᱚ ᱵᱟᱠᱛᱚ ᱠᱟᱛᱮ ᱜᱮ ᱫᱚᱦᱚ ᱟᱠᱟᱫᱟᱭ᱾ ᱟᱨ ᱱᱚᱰᱮ ᱜᱮ ᱜᱩᱨᱩ ᱜᱚᱢᱠᱮ ᱛᱤᱠᱤᱱᱟᱜ ᱢᱩᱴᱷᱟᱹᱱ ᱦᱚᱸ ᱢᱮᱱᱟᱜ ᱛᱟᱹᱠᱤᱱᱟ᱾ ᱱᱚᱜᱼᱚᱭ ᱵᱚ ᱧᱮᱞ ᱧᱟᱢᱮᱜᱼᱟ ᱟᱡᱟᱜ ᱚᱨᱡᱚ ᱥᱟᱞᱟᱜ ᱜᱮ᱾ ᱟᱨ ᱱᱚᱜᱼᱚᱭ ᱱᱚᱣᱟ ᱫᱷᱟᱨᱮ ᱨᱮᱵᱚ ᱧᱮᱞ ᱧᱟᱢᱮᱜᱼᱟ, ᱱᱚᱜᱼᱚᱭ ᱱᱚᱰᱮ ᱞᱟᱭᱤᱴ ᱡᱩᱞᱩᱜ ᱠᱟᱱ ᱴᱷᱮᱱ, ᱱᱚᱰᱮ ᱫᱚ ᱵᱤᱫᱩ ᱪᱟᱸᱫᱟᱱᱟᱜ ᱯᱷᱳᱴᱳ ᱢᱮᱱᱟᱜᱼᱟ ᱱᱚᱣᱟ ᱫᱷᱟᱨᱮ ᱨᱮ᱾ ᱟᱨ ᱡᱚᱛᱚ ᱜᱮ ᱱᱚᱜᱼᱚᱭ ᱵᱟᱠᱛᱚ ᱠᱟᱛᱮ ᱱᱟᱦᱟᱜ ᱮ ᱫᱚᱦᱚ ᱟᱠᱟᱜᱼᱟ ᱫᱚᱦᱚ ᱫᱚ᱾ ᱱᱚᱣᱟ ᱠᱚᱫᱚ ᱚᱞᱪᱤᱠᱤ ᱯᱟᱥᱱᱟᱣ ᱨᱮ ᱚᱨᱡᱚ ᱠᱚ ᱮᱢ ᱠᱟᱣᱫᱮᱭᱟ ᱥᱮ ᱥᱤᱨᱯᱟᱹ ᱠᱚ ᱮᱢ ᱠᱟᱣᱫᱮᱭᱟ, ᱢᱟᱹᱱ ᱠᱚ, ᱚᱱᱟ ᱠᱚᱜᱮ ᱱᱚᱣᱟ ᱱᱚᱰᱮ ᱫᱚᱭ ᱡᱚᱜᱟᱣ ᱫᱚᱦᱚ ᱠᱟᱜᱼᱟ᱾ ᱟᱨ ᱱᱚᱜᱼᱚ ᱱᱚᱝᱠᱟ ᱡᱟᱦᱟᱸ ᱞᱮᱠᱟ ᱫᱟᱲᱮ ᱠᱟᱣᱟᱭ ᱟᱡ, ᱱᱚᱣᱟ ᱠᱚᱨᱮ ᱩᱱᱟᱹᱜ ᱜᱩᱪᱷᱟᱹᱣ ᱠᱟᱛᱮ ᱵᱟᱭ ᱫᱚᱦᱚ ᱟᱠᱟᱫ ᱨᱮᱦᱚᱸ, ᱴᱮᱸᱰᱟᱨ ᱠᱟᱛᱮ ᱫᱚᱦᱚ ᱵᱟᱲᱟ ᱟᱠᱟᱫᱼᱟᱭ᱾ ᱟᱨ ᱱᱚᱰᱮ ᱡᱟᱹᱯᱤᱫᱟᱭ ᱱᱩᱭ ᱜᱚᱢᱠᱮ, ᱱᱚᱣᱟ ᱟᱡᱟᱜ ᱨᱩᱢ ᱠᱟᱱ ᱛᱟᱭᱟ, ᱱᱚᱰᱮ ᱜᱮ ᱡᱟᱹᱯᱤᱫᱟᱭ ᱜᱚᱢᱠᱮ ᱫᱚ᱾ ᱟᱨ ᱴᱷᱤᱠ ᱜᱮᱭᱟ ᱛᱚᱵᱮ, ᱱᱚᱜᱼᱚᱭ ᱵᱚ ᱧᱮᱞ ᱧᱟᱢ ᱠᱮᱜᱼᱟ᱾ ᱟᱨ ᱱᱤᱥᱪᱚᱭ ᱱᱟᱦᱟᱜ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱟᱨ ᱯᱳᱥᱴᱚ ᱯᱳᱥᱴᱚ ᱧᱮᱞ ᱧᱟᱢᱚᱜ ᱠᱟᱱ ᱜᱮᱭᱟ ᱟᱡᱟᱜ ᱡᱟᱦᱟᱸ ᱥᱤᱨᱯᱟᱹ ᱠᱚ ᱥᱮ ᱚᱨᱡᱚ ᱠᱚ ᱧᱮᱞ ᱧᱟᱢᱮᱫ ᱜᱮᱭᱟ ᱯᱮ᱾ ᱦᱮᱸ ᱜᱚᱢᱠᱮ, ᱟᱨ ᱱᱚᱜᱼᱚᱭ ᱟᱥᱲᱟ ᱠᱚᱢᱟ ᱟᱹᱰᱤ ᱡᱟᱭᱜᱟ ᱨᱮᱜᱮ ᱯᱮ ᱵᱮᱨᱮᱫ ᱠᱮᱜᱼᱟ, ᱟᱨ ᱯᱟᱲᱦᱟᱣ ᱦᱚᱸᱯᱮ ᱯᱟᱲᱦᱟᱣ ᱠᱮᱫ ᱠᱚᱜᱮᱭᱟ, ᱯᱟᱲᱦᱟᱣ ᱤᱫᱤᱭᱮᱫ ᱠᱚᱜᱮᱭᱟ ᱯᱮ᱾ ᱟᱫᱚ ᱛᱟᱦᱚᱞᱮ ᱟᱹᱞᱤᱧ ᱵᱤᱵᱷᱤᱱᱱᱚ ᱡᱟᱭᱜᱟ ᱨᱮᱞᱤᱧ ᱥᱮᱱ ᱟᱠᱟᱱᱟ, ᱵᱤᱵᱷᱤᱱᱱᱚ ᱴᱚᱴᱷᱟ ᱨᱮ ᱚᱱᱟ ᱚᱞ ᱮᱛᱚᱦᱚᱵ ᱱᱮᱦᱚᱨ ᱥᱮᱨᱮᱧ, ᱟᱭᱢᱟ ᱴᱚᱴᱷᱟ ᱨᱮ ᱟᱭᱢᱟ ᱞᱮᱠᱟ ᱠᱚ ᱨᱟᱹᱲᱟᱜ ᱠᱟᱱᱟ᱾ ᱟᱨ ᱚᱱᱟ ᱨᱟᱹᱲ ᱜᱩᱨᱩ ᱜᱚᱢᱠᱮ ᱪᱮᱫ ᱞᱮᱠᱟᱭ ᱨᱟᱹᱲ ᱫᱚ ᱟᱹᱵᱤᱱ ᱫᱚᱭ ᱞᱟᱹᱭ ᱦᱚᱴᱚᱣᱟᱫ ᱵᱤᱱ ᱛᱟᱦᱮᱸᱫᱼᱟ, ᱚᱱᱟᱜᱮ ᱠᱟᱹᱴᱤᱡ ᱫᱤᱥᱚᱢ ᱦᱚᱲ ᱠᱚ ᱠᱟᱹᱴᱤᱡ ᱚᱱᱟ ᱨᱟᱦᱟ ᱠᱟᱛᱮ ᱵᱤᱱ ᱟᱸᱡᱚᱢ ᱟᱠᱚ ᱠᱷᱟᱱ ᱠᱷᱩᱵ ᱵᱷᱟᱹᱜᱤ ᱠᱚᱜᱼᱟ, ᱡᱟᱛᱮ ᱟᱫᱚ ᱜᱚᱴᱟ ᱯᱩᱨᱟᱹ ᱵᱷᱟᱨᱚᱛ ᱵᱚᱨᱥᱚ ᱨᱮᱱ ᱦᱚᱲ ᱡᱟᱛᱮ ᱢᱤᱫ ᱜᱮᱵᱚ ᱨᱟᱦᱟᱭ ᱢᱟ, ᱟᱵᱚᱣᱟᱜ ᱦᱚᱸ ᱟᱞᱚ ᱵᱚᱫᱚᱞᱚᱜ ᱢᱟ᱾ ᱡᱮᱢᱚᱱ ᱱᱚᱜᱼᱚᱭ ᱫᱤᱠᱩ ᱠᱚᱣᱟᱜ ᱨᱚᱵᱤᱱᱫᱨᱚ ᱥᱚᱝᱜᱤᱛ ᱛᱮ ᱢᱤᱫ ᱜᱮ ᱡᱟᱦᱟᱸ ᱨᱮᱜᱮ ᱠᱚ ᱪᱟᱞᱟᱜ ᱠᱟᱱᱟ᱾ ᱡᱟᱦᱟᱸᱭ ᱜᱮᱠᱚ ᱨᱟᱦᱟᱭᱮᱫ, ᱵᱟᱝᱜᱟᱞᱤ ᱦᱩᱭᱩᱜ, ᱵᱤᱦᱟᱨᱤ ᱦᱩᱭᱩᱜ, ᱦᱤᱱᱫᱩᱥᱛᱟᱱᱤ ᱦᱩᱭᱩᱜ, ᱟᱨ ᱵᱟᱝ ᱮᱴᱟᱜ ᱠᱚᱠᱚ ᱦᱩᱭᱩᱜ ᱨᱮᱦᱚᱸ, ᱨᱚᱵᱤᱱᱫᱨᱚ ᱥᱚᱝᱜᱤᱛ ᱫᱚ ᱢᱤᱫ ᱜᱮᱠᱚ ᱨᱟᱦᱟᱭᱮᱫᱼᱟ᱾ ᱚᱱᱠᱟ ᱜᱮ ᱡᱟᱛᱮ ᱟᱵᱚᱣᱟᱜ ᱦᱚᱸ ᱱᱚᱣᱟ ᱚᱞ ᱮᱛᱚᱦᱚᱵ ᱱᱮᱦᱚᱨ ᱨᱟᱦᱟ ᱫᱚ ᱢᱤᱫ ᱜᱮ ᱛᱟᱦᱮᱱ ᱠᱷᱟᱱ ᱫᱚ ᱠᱷᱩᱵ ᱵᱷᱟᱹᱜᱤ ᱠᱚᱜᱼᱟ ᱦᱩᱱᱟᱹᱝ᱾ ᱟᱫᱚ ᱟᱹᱵᱤᱱ ᱴᱷᱮᱱ ᱜᱮ ᱚᱱᱟ ᱨᱟᱦᱟ ᱫᱚ ᱦᱚᱭᱛᱳ ᱧᱟᱢᱚᱜᱼᱟ᱾ ᱱᱤᱛᱚᱜ ᱢᱟ ᱱᱟᱦᱟᱜ ᱵᱟᱹᱱᱩᱜ ᱟᱠᱟᱫᱮᱭᱟ ᱜᱩᱨᱩ ᱜᱚᱢᱠᱮ ᱢᱟ, ᱟᱨ ᱟᱹᱵᱤᱱ ᱫᱚ ᱟᱡᱟᱜ ᱢᱚᱪᱟ ᱠᱷᱚᱱ ᱵᱤᱱ ᱟᱸᱡᱚᱢ ᱟᱠᱟᱫ ᱛᱟᱦᱮᱸᱫᱼᱟ ᱩᱱᱟᱹᱜ ᱫᱤᱱ, ᱟᱨ ᱟᱥᱲᱟ ᱠᱚᱦᱚᱸ ᱱᱚᱜᱼᱚᱭ ᱵᱤᱱ ᱪᱟᱞᱟᱣ ᱟᱹᱜᱩᱭᱮᱫ ᱜᱮᱭᱟ, ᱚᱱᱟ ᱫᱚ ᱟᱹᱵᱤᱱᱟᱜ ᱨᱮᱣᱟᱡᱽ ᱨᱮᱦᱚᱸ ᱢᱮᱱᱟᱜ ᱜᱮᱭᱟ᱾ ᱟᱨ ᱚᱱᱟᱜᱮ ᱫᱤᱥᱚᱢ ᱦᱚᱲ ᱠᱚ ᱠᱟᱹᱴᱤᱡ ᱟᱫᱚ ᱢᱟᱥᱮ ᱟᱸᱡᱚᱢ ᱟᱠᱚ ᱛᱟᱵᱚᱱ᱾ ᱟᱫᱚ ᱦᱳᱭ, ᱨᱟᱦᱟ ᱫᱚᱠᱚ ᱵᱚᱫᱚᱞᱮᱫ ᱜᱮᱭᱟ᱾ ᱟᱫᱚ ᱚᱱᱟ ᱥᱮᱨᱮᱧ ᱨᱮᱱᱟᱜ ᱠᱟᱛᱷᱟ ᱚᱞ ᱡᱚᱠᱷᱟ ᱱᱮᱦᱚᱨ, ᱦᱳᱭ᱾ ᱚᱱᱟ ᱫᱚ ᱵᱚᱸᱜᱟ ᱵᱤᱫᱩ ᱪᱟᱸᱫᱟᱱ ᱛᱤᱠᱤᱱ ᱜᱮ ᱟᱡ ᱫᱚᱭ ᱚᱬᱦᱮ ᱞᱮᱫ ᱠᱤᱱᱟ᱾ ᱟᱪᱪᱷᱟ᱾ ᱟᱫᱚ ᱧᱤᱫᱟᱹ ᱵᱮᱲᱟ ᱠᱩᱠᱢᱩ ᱛᱮ ᱢᱮᱛᱟ ᱠᱟᱣᱫᱤᱧᱟᱭ, "ᱵᱟᱹᱵᱩ, ᱤᱧ ᱦᱚᱸ ᱚᱬᱦᱮ ᱢᱮᱥᱟ ᱠᱟᱹᱧ ᱢᱮ᱾" ᱟᱪᱪᱷᱟ᱾ ᱟᱫᱚ ᱩᱱ ᱠᱷᱚᱱ ᱤᱧ ᱫᱚ ᱟᱡ ᱦᱚᱸᱧ ᱚᱬᱦᱮ ᱢᱮᱥᱟᱭᱮ ᱠᱟᱱ ᱜᱮᱭᱟ᱾ ᱟᱫᱚ ᱟᱹᱰᱤ ᱦᱚᱲ ᱜᱮ ᱱᱟᱦᱟᱜ ᱯᱮ ᱢᱮᱱᱟ, "ᱤᱦ, ᱠᱚᱴᱷᱤᱱ ᱟᱡ ᱠᱩᱠᱢᱩ ᱛᱮ ᱞᱟᱹᱭ ᱟᱫᱮᱭᱟᱭ, ᱟᱨ ᱦᱚᱲ ᱫᱚ ᱵᱟᱭ ᱞᱟᱹᱭᱟᱫ ᱠᱚᱣᱟ᱾" ᱚᱱᱠᱟ ᱯᱮ ᱢᱚᱱᱮ ᱠᱷᱟᱱ ᱫᱚ ᱢᱚᱱᱮ ᱯᱮ, ᱛᱚᱵᱮ ᱤᱧ ᱫᱚ ᱠᱩᱠᱢᱩ ᱛᱮ ᱡᱮᱦᱮᱛᱩᱭ ᱢᱮᱱ ᱟᱠᱟᱣᱟᱫᱤᱧᱟ, ᱤᱧ ᱫᱚ ᱩᱱᱤ ᱫᱚᱧ ᱚᱬᱦᱮ ᱢᱮᱥᱟᱭᱮ ᱜᱮᱭᱟ᱾ ᱢᱟ ᱮᱱᱠᱷᱟᱱ ᱟᱸᱡᱚᱢ ᱛᱟᱵᱚ ᱯᱮ᱾ ᱡᱚᱦᱟᱨ, ᱡᱚᱦᱟᱨ ᱵᱤᱫᱩ ᱪᱟᱸᱫᱟᱱ, ᱡᱚᱦᱟᱨ, ᱡᱚᱦᱟᱨ ᱚᱞ ᱜᱩᱨᱩ, ᱜᱩᱱ ᱵᱤᱨᱤᱫᱟᱹ ᱪᱟᱞ ᱠᱚ ᱚᱞ ᱵᱤᱨᱤᱫᱟᱹ ᱜᱮᱭᱟᱱ ᱪᱟᱪᱟᱞ ᱠᱚ᱾ ᱚᱞ ᱵᱤᱨᱤᱫᱟᱹ ᱜᱮᱭᱟᱱᱟ ᱪᱟᱪᱟ ᱠᱚ᱾ ᱵᱩᱫᱷᱤ ᱜᱮᱭᱟᱱ ᱠᱷᱟᱴᱚ ᱜᱤᱛᱤ ᱫᱷᱤ ᱫᱟᱲᱮ ᱵᱟᱞᱮ ᱜᱤᱛᱤ ᱫᱮᱥᱮ ᱤᱧ ᱫᱤᱥᱟᱹ ᱤᱢᱟᱹᱧ ᱯᱮ᱾ ᱫᱮᱥᱮ ᱤᱧ ᱫᱤᱥᱟᱹ ᱤᱢᱟᱹᱧ ᱯᱮ᱾ ᱟᱯᱮᱭᱟᱜ ᱫᱟᱭᱟ ᱢᱟᱭᱟ ᱛᱮ ᱪᱷᱤᱭᱟᱱ ᱠᱚᱠᱚ ᱱᱟᱭᱟᱱᱚᱜ ᱠᱟᱱ ᱫᱮᱥᱮ ᱤᱧ ᱟᱹᱠᱤᱞ ᱤᱢᱟᱹᱧ ᱯᱮ᱾ ᱫᱮᱥᱮ ᱤᱧ ᱟᱹᱠᱤᱞ ᱤᱢᱟᱹᱧ ᱯᱮ᱾ ᱢᱚᱱᱮ ᱟᱞᱚ ᱮᱴᱟᱜᱚᱜ ᱢᱟ, ᱢᱚᱱᱮ ᱢᱮᱱᱛᱤᱧ ᱵᱩᱥᱟᱹᱲᱟᱹᱧ ᱢᱟ, ᱵᱩᱜᱤ ᱵᱟᱹᱲᱤᱡ ᱡᱚᱛᱚ ᱧᱮᱞ ᱧᱟᱢᱟ᱾ ᱵᱩᱜᱤ ᱵᱟᱹᱲᱤᱡ ᱡᱚᱛᱚ ᱧᱮᱞ ᱧᱟᱢᱟ᱾ ᱡᱚᱦᱟᱨ ᱡᱚᱦᱟᱨ ᱵᱤᱫᱩ ᱪᱟᱸᱫᱟᱱ, ᱡᱚᱦᱟᱨ ᱡᱚᱦᱟᱨ ᱚᱞ ᱜᱩᱨᱩ, ᱚᱞ ᱵᱤᱨᱤᱫᱟᱹ ᱪᱟᱞᱟᱠᱮ ᱜᱩᱱ ᱵᱤᱨᱤᱫᱟᱹ ᱜᱮᱭᱟᱱ ᱪᱟᱪᱟ ᱠᱚ᱾ ᱜᱩᱱ ᱵᱤᱨᱤᱫ ᱜᱮᱭᱟᱱ ᱪᱟᱪᱟᱞ ᱠᱚ᱾ ᱱᱚᱜᱼᱚ ᱱᱚᱝᱠᱟ ᱞᱮ ᱨᱟᱦᱟ ᱞᱮᱜᱼᱟ, ᱥᱮ ᱨᱟᱦᱟ ᱦᱚᱪᱚ ᱞᱮᱫ ᱞᱮᱭᱟᱭ᱾ ᱱᱚᱣᱟ ᱨᱟᱦᱟ ᱡᱚᱠᱷᱚᱱ 1979 ᱥᱟᱞ ᱨᱮ ᱡᱷᱟᱲᱜᱨᱟᱢ ᱨᱮ ᱵᱮᱝᱜᱚᱞ ᱮᱥᱮᱠᱟ ᱟᱨ ᱩᱲᱤᱥᱥᱟ, ᱟᱥᱟᱢ, ᱵᱮᱝᱜᱚᱞ ᱟᱨ ᱵᱤᱦᱟᱨ, ᱩᱱᱠᱩ ᱚᱸᱰᱮᱱ ᱠᱚ ᱜᱚᱢᱠᱮ ᱠᱚᱣᱟᱜ ᱠᱩᱨᱩᱢᱩᱴᱩ ᱛᱮ ᱜᱩᱨᱩ ᱜᱚᱢᱠᱮ ᱴᱤᱪᱟᱨᱥ ᱴᱨᱮᱱᱤᱝ, ᱢᱟᱪᱮᱛ ᱟᱪᱮᱛ ᱥᱮᱱᱴᱟᱨ ᱮ ᱠᱷᱩᱞᱟᱹᱣ ᱞᱮᱜᱼᱟ ᱡᱟᱢᱫᱟ ᱥᱟᱨᱠᱟᱥ ᱢᱚᱭᱫᱟᱱ ᱨᱮ᱾ ᱟᱫᱚ 14 ᱫᱤᱱ ᱨᱮᱱᱟᱜ ᱠᱷᱩᱞᱟᱹᱣ ᱞᱮᱜᱼᱟᱭ᱾ 14 ᱫᱤᱱ ᱨᱮ ᱯᱩᱱ ᱢᱟᱦᱟ ᱠᱚ ᱥᱮᱨᱮᱧ ᱞᱮᱫ ᱛᱟᱦᱮᱸ ᱠᱟᱱᱟ ᱵᱮᱝᱜᱚᱞ ᱠᱚ᱾ ᱵᱟᱭ ᱠᱩᱥᱤᱭᱟᱜ ᱛᱮ ᱥᱴᱮᱡᱽ ᱠᱷᱚᱱᱮ ᱦᱚᱦᱚ ᱞᱮᱫ ᱛᱟᱦᱮᱱᱟ, ᱞᱮ, "ᱵᱟᱹᱵᱩ, ᱧᱩᱛᱩᱢ ᱵᱟᱹᱧ ᱩᱭᱦᱟᱹᱨᱮᱫ ᱛᱟᱵᱤᱱᱟ, ᱢᱤᱫᱴᱟᱝ ᱠᱤᱰᱩ ᱠᱚᱪᱟ ᱨᱤᱱᱤᱡ ᱠᱟᱱᱟᱭ ᱟᱨ ᱢᱤᱫᱴᱟᱝ ᱫᱚ ᱱᱚᱣᱟ ᱵᱮᱝᱜᱚᱞ ᱨᱤᱱᱤᱡ ᱜᱮ᱾ ᱛᱚ ᱡᱩᱫᱤ ᱱᱚᱰᱮ ᱵᱤᱱ ᱥᱮᱞᱮᱫ ᱟᱠᱟᱱᱟ ᱱᱚᱣᱟ ᱢᱟᱪᱮᱛ ᱟᱪᱮᱛ ᱛᱟᱞᱢᱟ ᱨᱮ, ᱢᱟᱥᱮ ᱵᱟᱵᱟ ᱵᱮᱨᱮᱫ ᱠᱟᱛ ᱵᱤᱱ᱾" ᱟᱫᱚ ᱚᱱᱟ ᱠᱤᱰᱩ ᱠᱚᱪᱟ ᱨᱤᱱᱤᱡ ᱠᱷᱚᱲᱫᱟ ᱥᱩᱨᱮᱱ ᱦᱟᱸᱥᱫᱟ, ᱩᱱᱤ ᱫᱚ ᱡᱚᱱᱢᱚ ᱜᱮ ᱠᱷᱚᱲᱫᱟᱭ, ᱯᱟᱴᱭᱟ ᱜᱮᱛᱟᱭᱟ ᱡᱟᱸᱜᱟ᱾ ᱟᱨ ᱤᱧ, ᱟᱹᱞᱤᱧ ᱫᱚ ᱪᱟᱸᱫᱚ ᱨᱮᱱᱟᱜ ᱠᱟᱛᱷᱟ ᱥᱮ ᱵᱚᱸᱜᱟ ᱵᱩᱨᱩ ᱨᱮᱱᱟᱜ ᱠᱟᱛᱷᱟ ᱛᱮ ᱢᱤᱫ ᱴᱷᱮᱱ ᱜᱮᱞᱤᱧ ᱫᱩᱲᱩᱵ ᱞᱮᱱ ᱛᱟᱦᱮᱸ ᱠᱟᱱᱟ᱾ ᱟᱫᱚ ᱞᱤᱧ ᱴᱷᱮᱞᱟ ᱴᱷᱮᱞᱤ ᱠᱟᱛᱮ ᱞᱤᱧ ᱵᱮᱨᱮᱫ ᱮᱱᱟ᱾ ᱥᱩᱨᱮᱱ ᱦᱟᱸᱥᱫᱟᱭ ᱞᱟᱹᱭᱮᱜᱼᱟ, "ᱢᱟ ᱟᱢ ᱜᱮ ᱵᱮᱨᱮᱫ ᱢᱮ᱾" ᱤᱧ ᱞᱟᱹᱭᱟ, "ᱵᱟᱝᱟ, ᱵᱟᱱᱟ ᱦᱚᱲ ᱜᱮᱞᱟᱝ ᱵᱮᱨᱮᱫᱼᱟ᱾" ᱟᱫᱚᱞᱤᱧ ᱵᱮᱨᱮᱫ ᱮᱱᱟ, ᱛᱤᱸᱜᱩᱭᱮᱱᱟᱞᱤᱧ᱾ ᱟᱫᱚᱭ ᱞᱟᱹᱭᱟ, "ᱫᱮᱞᱟ ᱱᱚᱣᱟ ᱤᱭᱟᱹᱛᱮ ᱨᱟᱠᱟᱵ ᱵᱤᱱ᱾" ᱟᱫᱚᱞᱤᱧ ᱨᱟᱠᱟᱵ ᱮᱱᱟ᱾ ᱟᱫᱚᱭ ᱞᱟᱹᱭᱮᱜᱼᱟ, "ᱱᱚᱜᱼᱚ ᱱᱚᱣᱟ ᱚᱞ ᱡᱚᱠᱷᱟ ᱱᱮᱦᱚᱨ ᱨᱟᱦᱟ ᱵᱟᱝ ᱜᱟᱱᱚᱜ ᱠᱟᱱᱟ᱾ ᱟᱵᱚ ᱠᱤᱲᱩ ᱠᱚᱪᱟ ᱨᱮ ᱪᱮᱫ ᱞᱮᱠᱟ ᱵᱚ ᱨᱟᱦᱟᱭ ᱫᱚ ᱛᱟᱦᱮᱸᱫ ᱟᱥᱲᱟ ᱪᱟᱞᱟᱣ ᱡᱚᱦᱚᱜ, ᱢᱟᱥᱮ ᱵᱟᱵᱟ ᱚᱱᱟ ᱨᱟᱦᱟᱭ ᱵᱤᱱ᱾ ᱟᱫᱚ ᱚᱸᱰᱮ ᱫᱚ ᱚᱱᱟ ᱛᱟᱞᱢᱟ ᱨᱮᱫᱚ 400 ᱜᱟᱱ ᱠᱚᱲᱟ ᱠᱩᱲᱤ ᱞᱮ ᱥᱮᱞᱮᱫ ᱞᱮᱱ ᱛᱟᱦᱮᱸ ᱠᱟᱱᱟ᱾ ᱟᱫᱚ ᱚᱸᱰᱮᱞᱤᱧ ᱨᱟᱠᱟᱵ ᱮᱱᱛᱮ ᱟᱫᱚᱞᱤᱧ ᱨᱟᱦᱟ ᱠᱮᱜᱼᱟ᱾ ᱟᱫᱚ ᱚᱱᱮ ᱢᱤᱫ ᱠᱷᱚᱫ ᱯᱩᱨᱟᱹᱣ ᱯᱩᱨᱟᱹᱣ ᱛᱮᱜᱮ ᱮᱭᱟᱭ ᱡᱚᱱ ᱠᱚ ᱨᱩᱢᱮᱱᱟ᱾ ᱟᱫᱚ ᱮᱭᱟᱭ ᱡᱚᱱ ᱠᱚ ᱨᱩᱢᱮᱱ ᱠᱷᱟᱱ ᱟᱫᱚᱭ ᱞᱟᱹᱭᱟ, "ᱵᱟᱹᱵᱩ, ᱛᱷᱤᱨᱚᱜ ᱵᱤᱱ, ᱛᱷᱤᱨᱚᱜ ᱵᱤᱱ᱾" ᱟᱫᱚ ᱟᱹᱞᱤᱧ ᱞᱟᱹᱭᱟ, "ᱵᱟᱝᱟ, ᱯᱩᱨᱟᱹᱣᱟᱞᱤᱧ, ᱵᱟᱹᱞᱤᱧ ᱛᱷᱤᱨᱚᱜᱼᱟ᱾" ᱟᱫᱚ ᱥᱮᱨᱮᱧ ᱯᱩᱨᱟᱹᱣ ᱠᱮᱜᱼᱟ᱾ ᱟᱫᱚᱭ ᱞᱤᱧ ᱛᱷᱤᱨᱮᱱᱟ᱾ ᱟᱫᱚᱭ ᱞᱟᱹᱭᱟ, "ᱫᱩ, ᱟᱹᱵᱤᱱ ᱫᱚ ᱫᱩᱲᱩᱵ ᱵᱤᱱ᱾" ᱟᱫᱚ ᱵᱚᱸᱜᱟ ᱠᱚ ᱦᱚᱦᱚᱣᱟᱫ ᱠᱚᱣᱟᱭ᱾ ᱟᱡᱟᱜ ᱡᱟᱸᱜᱟ ᱯᱷᱮᱰ ᱨᱮ ᱵᱚᱸᱜᱟ ᱡᱚᱛᱚ ᱠᱚ ᱜᱚᱰ ᱮᱱᱟ ᱛᱟᱵᱮᱨ ᱠᱟᱛᱮ᱾ ᱟᱫᱚ ᱢᱮᱛᱟ ᱠᱚ ᱠᱟᱱᱟ, "ᱪᱮᱫᱟᱜ ᱯᱮ ᱦᱮᱡ ᱮᱱᱟ?" ᱟᱫᱚ ᱞᱟᱹᱭᱮᱜᱼᱟ ᱠᱚ, "ᱦᱮᱡ ᱮᱱᱟᱞᱮ, ᱨᱟᱹᱥᱠᱟᱹ ᱛᱮᱞᱮ ᱦᱮᱡ ᱮᱱᱟ᱾" ᱟᱫᱚ ᱞᱟᱹᱭ, "ᱨᱟᱹᱥᱠᱟᱹ ᱛᱮᱢᱟ ᱯᱮ ᱦᱮᱡ ᱮᱱ, ᱟᱞᱮ ᱡᱮ ᱱᱩᱱ ᱢᱟᱨᱟᱝ ᱱᱚᱜᱼᱚᱭ ᱠᱟᱹᱢᱤ ᱞᱮ ᱩᱨᱟᱹᱞ ᱟᱠᱟᱫ ᱫᱚ, ᱱᱚᱣᱟ ᱠᱟᱹᱢᱤ ᱫᱚ ᱜᱟᱱᱚᱜ ᱛᱟᱞᱮᱭᱟ ᱥᱮ ᱵᱟᱝᱟ?" ᱟᱫᱚ ᱩᱱ ᱡᱚᱠᱷᱟᱱ ᱵᱟᱦᱟ ᱵᱚᱸᱜᱟ ᱨᱮ ᱪᱮᱫ ᱞᱮᱠᱟ ᱠᱚ ᱦᱤᱭᱩ ᱦᱤᱭᱩᱜᱼᱟ ᱵᱚᱸᱜᱟ, ᱩᱱᱠᱩ ᱮᱭᱟᱭ ᱦᱚᱲ ᱜᱮ ᱮᱠᱫᱚᱢ ᱦᱤᱭᱩ ᱦᱤᱭᱩ ᱠᱟᱛᱮ ᱠᱚ ᱮᱠᱫᱚᱢ ᱠᱚ ᱚᱵᱟᱜ ᱛᱟᱵᱮᱨ ᱮᱱᱟ ᱠᱚ, ᱜᱩᱲᱫᱟᱹᱢ ᱟᱹᱪᱩᱨ ᱮᱱᱟ ᱠᱚ, ᱞᱟᱹᱭᱮᱜᱼᱟᱭ, "ᱜᱟᱱ ᱩᱛᱟᱹᱨ ᱟᱠᱟᱱᱟ, ᱜᱟᱱ ᱦᱤᱡᱩᱜ ᱠᱟᱱᱟ, ᱟᱯᱮ ᱪᱷᱩᱴᱟᱹᱣ ᱠᱚᱜ ᱯᱮ, ᱟᱞᱚᱯᱮ ᱵᱟᱹᱜᱤᱱᱟ᱾" ᱟᱫᱚ ᱫᱤᱥᱚᱢ ᱦᱚᱲ ᱞᱟᱹᱭᱟᱫ ᱠᱚᱣᱟᱭ ᱛᱤᱸᱜᱩ ᱠᱟᱛᱮ ᱡᱮ, "ᱢᱟ, ᱱᱚᱜᱼᱚᱭ ᱵᱚᱸᱜᱟᱣᱟᱜ ᱢᱚᱪᱟ ᱨᱮᱯᱮ ᱟᱸᱡᱚᱢ ᱠᱮᱜᱼᱟ ᱡᱮ ᱟᱵᱚᱣᱟᱜ ᱠᱟᱹᱢᱤ ᱫᱚ ᱜᱟᱱᱚᱜᱼᱟ ᱥᱮ ᱜᱟᱱ ᱦᱮᱡ ᱟᱠᱟᱱᱟ, ᱟᱫᱚ ᱟᱵᱚ ᱫᱚ ᱪᱷᱩᱴᱟᱹᱜ ᱦᱩᱭᱩᱜ ᱛᱟᱵᱚᱣᱟ, ᱢᱤᱫᱚᱜ ᱦᱩᱭᱩᱜ, ᱡᱩᱢᱤᱫᱚᱜ ᱟᱵᱚ, ᱵᱟᱵᱚ ᱵᱟᱹᱜᱤᱱᱟ᱾" ᱚᱱᱠᱟ ᱞᱮᱠᱟᱛᱮ ᱟᱫᱚ ᱩᱱᱠᱩ ᱥᱩᱢᱟᱹᱱ ᱠᱚᱣᱟᱭ, ᱢᱮᱱᱮᱜᱼᱟᱭ, "ᱢᱟ ᱟᱫᱚ ᱛᱟᱦᱞᱮ ᱜᱟᱱᱚᱜ ᱛᱟᱞᱮ ᱢᱟ ᱵᱟᱲᱮ, ᱱᱚᱣᱟ ᱜᱮᱵᱚ ᱨᱚᱯᱚᱲᱮᱱᱟ᱾" ᱟᱫᱚ ᱩᱱᱠᱩ ᱵᱚᱸᱜᱟ ᱠᱚ ᱞᱟᱹᱭᱮᱜᱼᱟ, "ᱦᱳᱭ, ᱵᱟᱦᱟ ᱜᱚᱫ ᱠᱟᱞᱮ ᱢᱮ᱾" ᱟᱫᱚ ᱩᱱᱨᱮ ᱜᱩᱨᱩ ᱜᱚᱢᱠᱮ ᱞᱟᱹᱭᱮᱜᱼᱟ, "ᱪᱮᱫ ᱛᱤᱧ ᱵᱟᱦᱟ ᱯᱮᱭᱟ? ᱵᱟᱦᱟ ᱠᱚᱢᱟ ᱛᱚ ᱵᱟᱹᱧ ᱟᱹᱜᱩ ᱫᱟᱨᱟ ᱟᱠᱟᱜᱼᱟ᱾" ᱟᱫᱚ ᱠᱚ ᱢᱮᱱᱮᱜᱼᱟ, "ᱵᱟᱦᱟ ᱠᱚᱫᱚ ᱵᱟᱹᱧ ᱟᱹᱜᱩ ᱫᱟᱨᱟ ᱟᱠᱟᱜᱼᱟ, ᱛᱚᱵᱮ ᱥᱟᱨᱡᱚᱢ ᱥᱟᱠᱟᱢᱤᱧ ᱯᱷᱩᱲᱩᱜᱟ, ᱚᱱᱟᱨᱮ ᱱᱚᱜᱼᱚᱭ ᱴᱮᱵᱤᱞ ᱨᱮᱠᱚ ᱫᱚᱦᱚ ᱟᱠᱟᱫ ᱫᱚ ᱞᱚᱴᱟ ᱫᱟᱜ, ᱩᱞ ᱰᱷᱟᱹᱣᱨᱟᱹᱜ ᱠᱚ ᱡᱚᱵᱮ ᱟᱠᱟᱫ ᱫᱚ, ᱚᱱᱟ ᱫᱟᱜ ᱜᱮ ᱚᱱᱟ ᱯᱷᱩᱲᱩᱜ ᱨᱤᱧ ᱫᱚᱦᱚᱭᱟ ᱟᱨ ᱚᱱᱟᱜᱤᱧ ᱛᱤᱨᱯᱤ ᱟᱯᱮᱭᱟ᱾ ᱦᱳᱭ᱾ ᱤᱱᱟᱹ ᱛᱮᱜᱮ ᱢᱟ ᱟᱯᱮ ᱥᱩᱢᱟᱹᱱᱚᱜ ᱯᱮ᱾ ᱤᱱᱟᱹ ᱛᱮᱜᱮ ᱤᱭᱟᱹ ᱠᱩᱥᱤᱜ ᱯᱮ᱾ ᱟᱫᱚ ᱠᱚ ᱞᱟᱹᱭᱟ, "ᱦᱳᱭ᱾" ᱟᱫᱚ ᱚᱱᱟ ᱫᱟᱜ ᱜᱮ ᱠᱚ ᱛᱤᱨᱯᱤ ᱵᱟᱲᱟᱣᱟᱫ ᱠᱚᱣᱟᱭ᱾ ᱟᱫᱚ ᱟᱡᱟᱜ ᱡᱟᱸᱜᱟ ᱴᱷᱮᱱ ᱜᱮᱠᱚ ᱛᱟᱵᱮᱨᱮᱱ ᱛᱮᱠᱚ ᱥᱩᱢᱟᱹᱱᱮᱱᱟ᱾ ᱟᱫᱚ ᱮᱱ ᱦᱤᱞᱳᱜ ᱠᱷᱚᱱ ᱜᱮ ᱟᱹᱞᱤᱧ ᱫᱚ ᱟᱫᱚ ᱚᱱᱮ 10 ᱢᱟᱦᱟ ᱫᱚ ᱟᱹᱞᱤᱧ ᱜᱮ ᱚᱱᱟ ᱪᱟᱱᱟᱪ ᱫᱚᱞᱤᱧ ᱠᱚᱨᱟᱣ ᱛᱟᱦᱮᱸᱫᱼᱟ᱾ ᱟᱫᱚ ᱦᱮᱸᱪᱚ ᱱᱤᱛᱚᱜ ᱢᱮᱱᱟᱜ ᱠᱚᱣᱟ ᱥᱮ ᱵᱟᱝᱟ ᱜᱚᱢᱠᱮ ᱠᱚ, ᱚᱱᱟ ᱤᱛᱩᱱ ᱟᱥᱲᱟ ᱨᱮ ᱡᱟᱦᱟᱸᱭ ᱠᱚᱞᱮ ᱥᱮᱞᱮᱫ ᱞᱮᱱ ᱫᱚ, ᱩᱱᱠᱩ ᱠᱚᱠᱚ ᱩᱭᱦᱟᱹᱨ ᱟᱠᱟᱫᱼᱟ ᱥᱮ ᱵᱟᱝᱟ, ᱥᱮ ᱞᱟᱪᱷᱟ ᱠᱚ ᱢᱮᱱᱟᱜ ᱛᱟᱠᱚᱣᱟ ᱥᱮ ᱵᱟᱝᱟ, ᱢᱮᱱᱠᱷᱟᱱ ᱟᱹᱞᱤᱧ ᱫᱚ ᱩᱱ ᱦᱤᱞᱳᱜ ᱥᱮ ᱚᱱᱟ ᱥᱮᱞᱮᱫ ᱤᱭᱟᱹᱨᱮ, ᱛᱟᱞᱢᱟ ᱨᱮ ᱡᱟᱦᱟᱸ ᱤᱭᱟᱹ ᱠᱚᱠᱚ ᱯᱟᱲᱦᱟᱣ ᱞᱮᱫ ᱞᱮᱭᱟ ᱥᱮᱠᱚ ᱚᱞ ᱦᱚᱪᱚ ᱞᱮᱫ ᱞᱮᱭᱟ, ᱚᱱᱟ ᱞᱟᱪᱷᱟ ᱱᱤᱛ ᱦᱚᱸ ᱤᱧ ᱴᱷᱮᱱ ᱢᱮᱱᱟᱜ ᱜᱮᱭᱟ᱾ ᱚᱱᱟ ᱫᱚ ᱢᱟᱹᱦᱤᱛ ᱵᱟᱭ ᱢᱟᱹᱦᱤᱛ, ᱚᱱᱮ 14 ᱢᱟᱦᱟ ᱨᱮᱱᱟᱜ ᱜᱮ ᱚᱱᱟ ᱫᱚ ᱚᱞ ᱜᱮ ᱢᱮᱱᱟᱜᱼᱟ᱾ ᱚᱱᱮ ᱚᱱᱠᱟᱱ ᱠᱟᱛᱷᱟ᱾ ᱟᱫᱚ ᱨᱟᱦᱟ ᱫᱚ ᱱᱟᱜ ᱵᱟᱹᱧ ᱨᱟᱦᱟ ᱫᱟᱲᱮᱭᱟᱜ ᱠᱟᱱᱟ᱾ ᱟᱫᱚ ᱱᱤᱛᱚᱜ ᱫᱚ ᱵᱚᱭᱮᱥ ᱠᱚᱦᱚᱸ ᱦᱩᱭ ᱤᱫᱤ ᱠᱟᱱᱟ ᱛᱚ᱾ ᱟᱫᱚ ᱦᱳᱭ, ᱟᱨ ᱨᱟᱦᱟ ᱫᱚ ᱴᱷᱤᱠ ᱜᱮ ᱛᱟᱹᱵᱤᱱᱟ, ᱟᱹᱵᱤᱱ ᱫᱚ ᱡᱟᱦᱟᱸ ᱵᱤᱱ ᱪᱮᱫ ᱟᱠᱟᱫᱼᱟ ᱴᱷᱤᱠ ᱜᱮᱵᱤᱱ ᱨᱟᱦᱟᱭᱮᱫ ᱜᱮᱭᱟ᱾ ᱟᱨ ᱚᱱᱠᱟ ᱱᱟᱦᱟᱜ ᱱᱩᱠᱩ ᱠᱩᱲᱤ ᱜᱤᱫᱽᱨᱟᱹ ᱞᱮᱠᱟ ᱛᱚ ᱱᱟᱦᱟᱜ ᱟᱨ ᱱᱤᱛᱚᱜ ᱫᱚ ᱨᱟᱦᱟ ᱫᱚ ᱵᱟᱭ ᱚᱰᱚᱠᱚᱜᱼᱟ, ᱵᱟᱠᱷᱟᱱ ᱟᱹᱵᱤᱱᱟᱜ ᱨᱟᱦᱟ ᱛᱮ ᱡᱟᱦᱟᱸᱭ ᱠᱚ ᱥᱟᱵ ᱫᱟᱲᱮᱭᱟᱜᱼᱟ᱾ ᱱᱤᱛᱚᱜ ᱫᱚ ᱱᱚᱣᱟ ᱡᱟᱦᱟᱸ ᱞᱮᱠᱟ ᱵᱤᱱ ᱨᱟᱦᱟ ᱟᱠᱟᱫᱼᱟ, ᱚᱱᱟᱜᱮ ᱯᱟᱞᱮᱫ ᱠᱷᱟᱱ ᱫᱚ ᱟᱹᱞᱤᱧᱟᱜ ᱦᱚᱸ ᱢᱚᱱᱮ ᱦᱩᱭᱩᱜ ᱠᱟᱱᱟ ᱱᱚᱣᱟ ᱜᱮ ᱟᱥᱚᱞ ᱨᱟᱦᱟ ᱠᱟᱱᱟ᱾ ᱟᱨ ᱫᱤᱥᱚᱢ ᱦᱚᱲ ᱠᱚ ᱱᱚᱜᱼᱚᱭ ᱯᱮ ᱟᱸᱡᱚᱢ ᱠᱮᱫ ᱛᱟᱵᱚᱱᱟ, ᱱᱩᱭ ᱜᱩᱨᱩ ᱜᱚᱢᱠᱮ ᱟᱥᱚᱞ ᱪᱮᱞᱟ ᱡᱟᱦᱟᱸᱭ ᱠᱚ ᱢᱮᱛᱟᱭ ᱠᱟᱱᱟ ᱛᱤᱨᱟᱹ ᱪᱮᱞᱟ, ᱮᱱᱟᱱᱤᱧ ᱞᱟᱹᱭ ᱠᱮᱜᱼᱟ ᱛᱤᱨᱟᱹ ᱪᱮᱞᱟ, ᱱᱩᱭᱟᱜ ᱢᱚᱪᱟ ᱠᱷᱚᱱ ᱡᱟᱦᱟᱸ ᱥᱮᱨᱮᱧ ᱨᱟᱦᱟ ᱯᱮ ᱟᱸᱡᱚᱢ ᱠᱮᱫ ᱛᱟᱵᱚᱱᱟ, ᱱᱚᱣᱟ ᱜᱮ ᱠᱟᱱᱟ ᱟᱥᱚᱞ ᱨᱟᱦᱟ ᱫᱚ᱾ ᱟᱨ ᱱᱚᱣᱟ ᱛᱮᱜᱮ ᱵᱚ ᱨᱟᱦᱟᱭ ᱢᱟ ᱡᱚᱛᱚ ᱦᱚᱲ᱾ ᱟᱨ ᱡᱟᱦᱟᱸ ᱛᱤᱱᱟᱹᱜ ᱜᱮ ᱡᱟᱦᱟᱸ ᱠᱚᱨᱮ ᱜᱮ ᱡᱟᱦᱟᱸ ᱞᱮᱠᱟ ᱡᱟᱦᱟᱸ ᱴᱚᱴᱷᱟ ᱨᱮᱜᱮ ᱵᱚ ᱨᱟᱦᱟ ᱟᱠᱟᱫ, ᱱᱤᱛᱚᱜ ᱫᱚ ᱤᱧᱟᱹᱜ ᱢᱮᱱ ᱫᱚ ᱱᱚᱣᱟ ᱨᱟᱦᱟ ᱛᱮᱜᱮ ᱵᱚ ᱨᱟᱦᱟᱭ ᱢᱟ, ᱱᱚᱣᱟ ᱨᱟᱦᱟ ᱜᱮᱵᱚ ᱥᱟᱵ ᱫᱚᱦᱚᱭ ᱢᱟ ᱟᱵᱚ ᱦᱚᱸ᱾ ᱟᱨ ᱫᱤᱠᱩ ᱠᱚ ᱞᱮᱠᱟᱜᱮ, ᱫᱤᱠᱩᱣᱟᱜ ᱡᱮᱢᱚᱱ ᱨᱚᱵᱤᱱᱫᱨᱚ ᱥᱚᱝᱜᱤᱛ ᱛᱮ ᱢᱤᱫᱴᱟᱝ ᱨᱟᱦᱟ ᱛᱮᱜᱮ ᱠᱚ ᱨᱟᱦᱟᱭᱮᱫᱟ, ᱚᱱᱠᱟᱜᱮ ᱟᱵᱚ ᱦᱚᱸ ᱡᱟᱛᱮ ᱱᱚᱣᱟ ᱢᱤᱫᱴᱟᱝ ᱨᱟᱦᱟ ᱜᱮᱵᱚ ᱨᱟᱦᱟᱭ ᱢᱟ ᱜᱚᱴᱟ ᱴᱚᱴᱷᱟ ᱜᱮ, ᱟᱨ ᱢᱤᱫ ᱜᱮᱵᱚ ᱛᱚᱵᱮ ᱟᱱᱟᱜ ᱜᱮ ᱟᱵᱚ ᱥᱟᱱᱛᱟᱲ ᱦᱚᱸᱵᱚ ᱢᱤᱫ ᱫᱟᱲᱮᱭᱟᱜᱼᱟ᱾ ᱴᱷᱤᱠ ᱜᱮᱭᱟ ᱛᱚᱵᱮ᱾ ᱟᱪᱪᱷᱟ ᱜᱚᱢᱠᱮ, ᱟᱨ ᱟᱹᱞᱤᱧ ᱞᱤᱧ ᱢᱮᱱᱟ ᱚᱱᱟ ᱞᱟᱥᱮᱨ ᱢᱟᱱᱛᱟᱨ, ᱞᱟᱥᱮᱨ ᱢᱟᱱᱛᱟᱨ ᱥᱮ ᱦᱤᱛᱟᱹᱞ ᱨᱮᱱᱟᱜ ᱨᱟᱦᱟ ᱫᱚ ᱡᱟᱭᱜᱟ, ᱢᱟᱱᱮ ᱥᱚᱢᱚᱭ ᱵᱤᱥᱮᱥ ᱚᱱᱟ ᱫᱚ ᱟᱞᱟᱫᱟ ᱟᱞᱟᱫᱟ ᱨᱟᱦᱟᱭ ᱞᱟᱹᱭ ᱞᱮᱜᱼᱟ ᱠᱤ ᱜᱩᱨᱩ ᱜᱚᱢᱠᱮ ᱫᱚ? ᱦᱚᱸ, ᱟᱞᱟᱫᱟ, ᱱᱟᱥᱮ ᱱᱟᱥᱮ ᱟᱞᱟᱫᱟ ᱜᱮᱭᱟ᱾ ᱟᱪᱪᱷᱟ᱾ ᱚᱠᱟ ᱥᱚᱢᱚᱭ ᱫᱚ ᱛᱟᱦᱞᱮ, ᱱᱚᱣᱟ ᱦᱚᱸᱞᱤᱧ ᱟᱸᱡᱚᱢ ᱠᱟᱱᱟ, ᱡᱟᱹᱛᱩᱨ ᱨᱟᱦᱟ, ᱛᱟᱦᱞᱮ ᱡᱟᱹᱛᱩᱨ ᱨᱟᱦᱟ ᱫᱚ ᱪᱮᱫ ᱠᱟᱱᱟ ᱟᱨ ᱚᱠᱟ ᱥᱚᱢᱚᱭ ᱫᱚ ᱚᱱᱟ ᱡᱟᱹᱛᱩᱨ ᱨᱟᱦᱟ ᱠᱚ ᱨᱟᱦᱟᱭᱟ? ᱚᱱᱟ ᱫᱚ ᱦᱤᱛᱟᱹᱞ ᱨᱮ ᱚᱱᱟ ᱫᱚᱭ ᱚᱞ ᱟᱠᱟᱫᱟ᱾ ᱟᱪᱪᱷᱟ᱾ ᱡᱮ ᱢᱟᱜᱽ ᱠᱷᱚᱱ ᱛᱤᱱᱟᱹᱜ ᱫᱚ ᱤᱭᱟᱹ ᱡᱟᱹᱛᱩᱨ ᱨᱟᱦᱟ᱾ ᱟᱪᱪᱷᱟ᱾ ᱟᱨ ᱟᱭᱢᱟ ᱫᱤᱱ ᱠᱚᱨᱮ ᱫᱚ ᱠᱟᱹᱦᱱᱤ ᱠᱟᱨᱟᱢ ᱵᱤᱱᱛᱤ ᱨᱟᱦᱟ᱾ ᱟᱪᱪᱷᱟ᱾ ᱡᱟᱹᱛᱩᱨ ᱫᱚ ᱵᱟᱦᱟ᱾ ᱵᱟᱦᱟ᱾ ᱦᱳᱭ᱾ ᱟᱪᱪᱷᱟ᱾ ᱟᱨ ᱠᱟᱹᱦᱱᱤ ᱠᱟᱨᱟᱢ ᱠᱚᱢᱟ ᱵᱚ ᱵᱟᱰᱟᱭ ᱜᱮᱫᱚ᱾ ᱦᱳᱭ, ᱦᱮᱸ? ᱦᱳᱭ᱾ ᱡᱟᱨᱱᱤ ᱨᱟᱦᱟ᱾ ᱟᱪᱪᱷᱟ᱾ ᱱᱚᱣᱟ ᱠᱚᱫᱚ ᱵᱚ ᱵᱟᱰᱟᱭ ᱜᱮᱭᱟ᱾ ᱚ, ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ ᱜᱚᱢᱠᱮ᱾ ᱱᱚᱜᱼᱚᱭ ᱱᱤᱛᱚᱜ ᱢᱟ ᱵᱤᱵᱷᱤᱱᱱᱚ ᱴᱚᱴᱷᱟ ᱨᱮ ᱵᱤᱵᱷᱤᱱᱱᱚ ᱨᱚᱠᱚᱢ ᱜᱩᱨᱩ ᱜᱚᱢᱠᱮᱭᱟᱜ ᱡᱟᱱᱟᱢ ᱢᱟᱦᱟ ᱠᱚ ᱢᱟᱱᱟᱣ ᱮᱫᱟ᱾ ᱚᱠᱟ ᱠᱚ ᱢᱮᱱ ᱮᱫᱟ ᱵᱟᱹᱭᱥᱟᱹᱠᱷ ᱵᱚᱸᱜᱟ ᱠᱩᱱᱟᱹᱢᱤ, ᱟᱨ ᱚᱠᱚᱭ ᱫᱚᱠᱚ ᱢᱮᱱᱮᱫᱼᱟ 5ᱮ ᱢᱮ᱾ ᱛᱟᱦᱚᱞᱮ ᱟᱹᱵᱤᱱ ᱜᱚᱞᱯᱷᱚ ᱜᱚᱞᱯᱷᱚ ᱛᱮ ᱡᱟᱦᱟᱸ ᱛᱤᱥ ᱠᱚ ᱵᱟᱭ ᱞᱟᱹᱭ ᱠᱟᱜ ᱵᱤᱱᱟ ᱜᱩᱨᱩ ᱜᱚᱢᱠᱮ ᱟᱡᱟᱜ ᱫᱚ ᱚᱱᱟ 5ᱮ ᱢᱮ ᱜᱮ ᱡᱟᱱᱟᱢ ᱢᱟᱦᱟ ᱠᱟᱱᱟ ᱥᱮ ᱵᱟᱹᱭᱥᱟᱹᱠᱷ ᱵᱚᱸᱜᱟ ᱠᱩᱱᱟᱹᱢᱤ, ᱥᱮ ᱚᱱᱟ 5 ᱢᱮ ᱟᱨ ᱵᱟᱹᱭᱥᱟᱹᱠᱷ ᱵᱚᱸᱜᱟ ᱠᱩᱱᱟᱹᱢᱤ ᱟᱡᱟᱜ ᱡᱚᱱᱢᱚ ᱥᱟᱞ ᱨᱮᱫᱚ ᱢᱤᱫᱴᱟᱝ ᱫᱤᱱ ᱨᱮ ᱯᱟᱲᱟᱣ ᱞᱮᱱ ᱛᱟᱦᱮᱸᱫ, ᱚᱠᱟ ᱞᱮᱠᱟ ᱚᱱᱠᱟ ᱠᱚ ᱵᱟᱭ ᱛᱷᱩᱛᱤ ᱵᱟᱲᱟ ᱟᱠᱟᱫ ᱵᱤᱱᱟ? ᱟᱫᱚ ᱚᱱᱟ ᱫᱚ ᱢᱤᱫ ᱫᱷᱟᱣ ᱩᱱᱤ ᱠᱩᱢᱯᱟᱱᱰᱟᱨ ᱠᱤᱰᱩ ᱨᱤᱱᱤᱡ, ᱩᱱᱤ ᱛᱤᱠᱤᱱ ᱜᱮᱠᱤᱱ ᱜᱟᱞᱢᱟᱨᱟᱣ ᱠᱟᱱᱟ᱾ ᱟᱫᱚᱭ ᱞᱟᱹᱭᱮᱜᱼᱟ, ᱤᱧ ᱵᱟᱵᱟ ᱛᱤᱠᱤᱱ ᱫᱚ ᱚᱞᱚᱜ ᱯᱟᱲᱦᱟᱣ ᱢᱟ ᱵᱟᱹᱠᱤᱱ ᱵᱟᱰᱟᱭᱟ᱾ ᱟᱪᱪᱷᱟ᱾ ᱤᱧ ᱵᱟᱵᱟ, ᱤᱧ ᱟᱭᱳ᱾ ᱟᱫᱚ ᱩᱱᱫᱚ ᱤᱧᱟᱹᱜ ᱡᱚᱱᱢᱚ ᱫᱚᱠᱤᱱ ᱞᱟᱹᱭᱮᱜᱼᱟ, ᱞᱟᱹᱭ ᱵᱟᱲᱟᱭᱟᱠᱤᱱ ᱡᱮ ᱚᱱᱮ ᱡᱮ ᱟᱡᱚᱫᱤᱭᱟᱹ ᱥᱮᱸᱫᱽᱨᱟ ᱠᱚ ᱪᱟᱞᱟᱜ ᱫᱚ, ᱚᱱᱟ ᱟᱡᱚᱫᱤᱭᱟᱹ ᱵᱟᱹᱭᱥᱟᱹᱠᱷ ᱠᱩᱱᱟᱹᱢᱤ ᱨᱮᱜᱮ ᱟᱢᱟᱜ ᱡᱚᱱᱢᱚ ᱫᱚ᱾ ᱦᱳᱭ, ᱛᱟᱹᱨᱤᱠᱷ ᱠᱚᱫᱚ ᱵᱟᱹᱞᱤᱧ ᱵᱟᱰᱟᱭᱟ᱾ ᱟᱪᱪᱷᱟ᱾ ᱚᱸᱰᱮ ᱠᱚ᱾ ᱚᱱᱟᱛᱮ ᱱᱟᱦᱟᱜ ᱚᱱᱟ ᱫᱚ ᱟᱫᱚ ᱵᱟᱹᱭᱥᱟᱹᱠᱷ ᱠᱩᱱᱟᱹᱢᱤ ᱜᱮ᱾ ᱦᱳᱭ᱾ ᱟᱥᱚᱞ ᱩᱱᱤᱭᱟᱜ ᱫᱚ ᱱᱟᱦᱟᱜ ᱡᱟᱱᱟᱢ ᱢᱟᱦᱟ᱾ ᱡᱟᱱᱟᱢ ᱢᱟᱦᱟ ᱫᱚ᱾ ᱟᱫᱚ ᱛᱟᱹᱨᱤᱠᱷ ᱫᱚ ᱯᱟᱞᱮ ᱤᱱᱟᱹ ᱥᱮᱨᱢᱟ ᱫᱟᱲᱮᱭᱟᱜᱼᱟ᱾ ᱦᱩᱭ ᱫᱟᱲᱮᱭᱟᱜᱼᱟ, ᱦᱳᱭ᱾ ᱚᱱᱟ ᱢᱟ ᱥᱚᱵ ᱵᱚᱪᱷᱚᱨ ᱢᱟ ᱢᱤᱫᱴᱟᱝ ᱫᱤᱱ ᱢᱟ ᱵᱟᱭ ᱛᱟᱦᱮᱱᱟ᱾ ᱦᱳᱭ᱾ ᱟᱫᱚ ᱚᱱᱮ ᱚᱱᱠᱟ ᱨᱟᱯᱟᱪᱟᱜ ᱛᱮᱜᱮ ᱟᱵᱚ ᱢᱟ ᱵᱟᱵᱚ ᱥᱟᱴᱟᱯ ᱠᱟᱱ᱾ ᱠᱟᱱ, ᱚᱱᱟ ᱜᱮ ᱦᱩᱭᱩᱜ ᱠᱟᱱᱟ᱾ ᱡᱟᱦᱟᱱᱟᱜ ᱨᱮᱜᱮ ᱨᱟᱯᱟᱪᱟᱜ, ᱡᱟᱦᱟᱱᱟᱜ ᱨᱮᱜᱮ ᱨᱟᱯᱟᱪᱟᱜ᱾ ᱨᱟᱯᱟᱪᱟᱜ᱾ ᱟᱨ ᱫᱤᱠᱩ ᱫᱚ ᱚᱱᱠᱟ ᱢᱟ ᱵᱟᱝᱟ᱾ ᱦᱳᱭ᱾ ᱦᱮᱸ? ᱱᱚᱣᱟ ᱡᱮ ᱡᱟᱛᱤᱭᱚ ᱥᱚᱝᱜᱤᱛ ᱨᱟᱦᱟ ᱩᱠᱩᱨ ᱵᱟᱠᱚ ᱵᱚᱫᱚᱞᱮᱜᱼᱟ ᱛᱚ᱾ ᱵᱟᱝᱟ᱾ ᱦᱮᱸ? ᱵᱟᱝᱟ, ᱠᱤᱱᱛᱩ ᱟᱵᱚ ᱫᱚᱵᱚ ᱞᱟᱹᱭᱟ, ᱦᱮᱸ, ᱱᱚᱝᱠᱟᱭ ᱞᱟᱹᱭ ᱦᱚᱴᱚ ᱠᱟᱫᱟ᱾ ᱚᱠᱟ ᱩᱲᱤᱥᱥᱟ ᱫᱚᱠᱚ ᱞᱟᱹᱭᱫᱟ ᱱᱚᱝᱠᱟ, ᱩᱲᱤᱥᱥᱟ ᱨᱮᱜᱮ ᱜᱩᱨᱩ ᱜᱚᱢᱠᱮᱭᱟᱜ ᱡᱟᱱᱟᱢ ᱛᱟᱭ, ᱡᱟᱱᱟᱢ ᱵᱷᱤᱴᱟᱹ ᱚᱸᱰᱮ ᱜᱮᱛᱟᱭ᱾ ᱟᱨ ᱚᱸᱰᱮᱱ ᱦᱚᱲ ᱜᱮ ᱱᱚᱣᱟ ᱨᱟᱦᱟ ᱠᱚ ᱵᱚᱫᱚᱞᱮᱜᱼᱟ᱾ ᱜᱚᱲᱚᱢ ᱛᱮᱫ ᱠᱚᱲᱟ ᱠᱤ ᱥᱟᱶ ᱦᱚᱸᱛᱚᱧ ᱢᱮᱛᱟ ᱟᱠᱟᱫ ᱠᱤᱱᱟ, "ᱪᱮᱫᱟᱜ ᱯᱮ ᱚᱱᱠᱟ ᱫᱚᱯᱮ ᱨᱟᱯᱟᱪᱟᱜ ᱠᱟᱱᱟ?" ᱟᱫᱚ ᱤᱧ ᱥᱟᱶ ᱢᱟ ᱚᱱᱠᱟ ᱢᱟᱠᱚ ᱜᱟᱞᱢᱟᱨᱟᱣ ᱠᱟᱱ ᱫᱚ᱾ ᱟᱪᱪᱷᱟ, ᱟᱪᱪᱷᱟ᱾ ᱟᱪᱪᱷᱟ ᱜᱚᱢᱠᱮ, ᱱᱚᱜᱼᱚᱭ ᱡᱮ ᱟᱹᱰᱤ ᱦᱚᱲᱟᱜ ᱜᱮ ᱧᱩᱛᱩᱢ ᱠᱚᱵᱤᱱ ᱞᱟᱹᱭ ᱠᱮᱜᱼᱟ, ᱟᱨ ᱱᱩᱠᱩ, ᱢᱟᱱᱮ ᱴᱟᱭᱤᱯ ᱞᱟᱹᱜᱤᱫ ᱛᱮᱦᱚᱸ ᱠᱚ ᱟᱹᱜᱩ ᱞᱮᱫ ᱠᱚᱣᱟ, ᱪᱮᱫ ᱠᱚ ᱧᱩᱛᱩᱢ ᱱᱟᱦᱟᱜ ᱵᱤᱱ ᱞᱟᱹᱭ ᱠᱮᱜᱼᱟ, ᱡᱟᱠ ᱜᱮ, ᱩᱱᱟᱹᱜ ᱱᱟᱦᱟᱜ ᱵᱟᱹᱞᱤᱧ ᱩᱭᱦᱟᱹᱨᱮᱜᱼᱟ᱾ ᱛᱟᱦᱞᱮ ᱩᱱᱠᱩ ᱠᱚ ᱢᱩᱫᱽ ᱨᱮᱫᱚ ᱚᱠᱚᱭ ᱠᱚ ᱱᱤᱛᱚᱜ ᱫᱷᱟᱹᱨᱤᱡ ᱢᱮᱱᱟᱜ ᱠᱚᱜᱮᱭᱟ? ᱟᱫᱚ ᱵᱟᱝᱟ᱾ ᱚᱱᱠᱟᱱ ᱡᱳᱜᱟᱡᱳᱜᱽ ᱠᱚ? ᱟᱹᱞᱤᱧ ᱜᱮ ᱢᱮᱱᱟᱜ ᱞᱤᱧᱟ᱾ ᱴᱮᱢᱯᱟᱪᱚᱨᱚᱱ ᱴᱩᱰᱩ ᱦᱚᱸ ᱱᱮ ᱪᱟᱞᱟᱣ ᱮᱱᱟ, ᱪᱮᱫ ᱡᱚᱦᱚᱜ ᱪᱚᱭ ᱵᱚᱸᱜᱟ ᱛᱟᱞᱟᱭᱮᱱᱟ᱾ ᱟᱪᱪᱷᱟ᱾ ᱟᱨ ᱱᱩᱭ ᱦᱤᱠᱤᱢ ᱥᱚᱨᱮᱱ, ᱩᱱᱤ ᱫᱚ ᱦᱩᱭ ᱜᱚᱫ ᱮᱱᱟ 3-4 ᱥᱮᱨᱢᱟ ᱜᱟᱱ᱾ ᱟᱪᱪᱷᱟ᱾ ᱟᱫᱚ ᱟᱹᱞᱤᱧ ᱥᱟᱶᱛᱮᱱ ᱠᱚᱫᱚ ᱵᱟᱹᱱᱩᱜ ᱠᱚᱣᱟ᱾ ᱢᱟᱱᱮ ᱱᱤᱛᱚᱜ ᱫᱚ ᱡᱚᱛᱚ ᱜᱮ ᱱᱟᱦᱟᱜ ᱠᱚ ᱵᱚᱸᱜᱟ ᱛᱟᱞᱟ ᱟᱠᱟᱱᱟ ᱠᱚ᱾ ᱟᱪᱪᱷᱟ, ᱵᱷᱤᱰᱤᱭᱳ ᱛᱟᱵᱚ ᱟᱹᱰᱤ ᱞᱮᱱᱫᱤᱜ ᱠᱟᱱ ᱠᱷᱟᱹᱛᱤᱨ ᱛᱮ ᱟᱨ ᱢᱤᱫ ᱦᱟᱹᱴᱤᱧᱮᱜᱼᱟ ᱵᱚ, ᱯᱚᱨᱮᱨ ᱦᱟᱹᱴᱤᱧ ᱨᱮᱵᱚ ᱢᱩᱪᱟᱹᱫᱟ ᱱᱚᱣᱟ ᱨᱮᱱᱟᱜ ᱵᱷᱤᱰᱤᱭᱳ ᱫᱚ᱾